ᱫᱩᱞᱟᱹᱲ ᱨᱮᱱᱟᱜ ᱜᱚᱱᱚᱝ ᱫᱩᱞᱟᱹᱲ ᱛᱮᱜᱮ ᱦᱟᱞᱟᱜᱼᱟ᱾ ᱫᱩᱞᱟᱹᱲ ᱛᱮᱜᱮ ᱦᱟᱞᱟᱜᱼᱟ᱾ ᱜᱩᱡᱩᱜ ᱜᱩᱨᱩᱜ ᱨᱮ ᱢᱟᱹᱱᱢᱤ ᱡᱤᱣᱤ ᱥᱚᱨᱚᱜ ᱛᱮᱜᱮ ᱪᱟᱞᱟᱜᱼᱟ᱾ ᱡᱤᱣᱤ ᱨᱮᱱᱟᱜ ᱜᱚᱱᱚᱝ ᱡᱤᱣᱤ ᱛᱮᱜᱮ ᱦᱟᱞᱟᱜᱼᱟ᱾ ᱡᱤᱣᱤ ᱛᱮᱜᱮ ᱦᱟᱞᱟᱜᱼᱟ᱾ ᱦᱳᱭ᱾ ᱡᱟᱦᱟᱸᱭ ᱡᱩᱫᱤ ᱯᱩᱭᱥᱟᱹᱢ ᱫᱷᱟᱨᱮᱭᱟ, 5 ᱢᱟᱦᱟ ᱛᱟᱭᱱᱚᱢ ᱚᱱᱟ ᱯᱩᱭᱥᱟᱹᱢ ᱮᱢ ᱦᱟᱞᱟ ᱠᱟᱛᱟᱭᱟ᱾ ᱦᱳᱭ᱾ ᱦᱮᱸ ᱥᱮ? ᱮᱢᱟ᱾ ᱡᱟᱦᱟᱸᱭ ᱡᱩᱫᱤ ᱨᱟᱹᱜᱤᱭᱟᱢᱟᱭ, ᱟᱢ ᱦᱚᱸᱢ ᱨᱟᱹᱜᱤᱭᱟᱭᱟ᱾ ᱦᱚᱸ᱾ ᱟᱪᱪᱷᱟ᱾ ᱡᱟᱦᱟᱸᱭ ᱡᱩᱫᱤ ᱥᱟᱦᱟᱡᱽᱡᱚ ᱢᱮᱭᱟᱭ, ᱟᱢ ᱦᱚᱸᱢ ᱥᱟᱦᱟᱡᱽᱡᱚᱭᱮᱭᱟ᱾ ᱦᱳᱭ᱾ ᱟᱨ ᱡᱟᱦᱟᱸᱭ ᱡᱩᱫᱤ ᱫᱩᱞᱟᱹᱲᱟᱢᱟᱭ, ᱟᱢ ᱦᱚᱸᱢ ᱫᱩᱞᱟᱹᱲᱟᱭᱟ᱾ ᱟᱢ ᱦᱚᱸᱢ ᱫᱩᱞᱟᱹᱲᱟᱭᱟ᱾ ᱦᱳᱭ᱾ ᱟᱪᱪᱷᱟ᱾ ᱛᱚ ᱱᱚᱝᱠᱟᱱ ᱢᱤᱫᱴᱟᱝ ᱫᱩᱞᱟᱹᱲ ᱨᱮᱱᱟᱜ ᱠᱟᱹᱦᱱᱤ ᱛᱮᱦᱮᱧ ᱞᱮ ᱟᱸᱡᱚᱢ ᱟᱯᱮᱭᱟ᱾ ᱦᱟᱱᱮ ᱥᱮᱫᱟᱭ ᱡᱩᱜᱽ ᱠᱷᱚᱱ, ᱦᱟᱱᱮ ᱥᱩᱛᱟᱹᱱ ᱴᱟᱺᱰᱤ ᱨᱮ ᱟᱨ ᱥᱮᱸᱫᱽᱨᱟ ᱵᱤᱨ ᱨᱮ ᱟᱨ ᱛᱮᱦᱮᱧ ᱱᱚᱣᱟ ᱥᱚᱢᱟᱡᱽ ᱥᱤᱝᱨᱟᱹᱭ ᱨᱮ ᱩᱱᱠᱤᱱ ᱡᱩᱨᱤᱯᱟᱹᱨᱤ ᱠᱚᱲᱟ ᱠᱩᱲᱤ ᱠᱤᱱᱟᱜ ᱪᱮᱫ ᱞᱮᱠᱟᱱ ᱫᱩᱞᱟᱹᱲ ᱛᱟᱦᱮᱸ ᱠᱟᱱᱟ? ᱦᱳᱭ᱾ ᱟᱪᱪᱷᱟ᱾ ᱡᱟᱦᱟᱸ ᱫᱚ ᱡᱩᱜᱽ ᱡᱩᱜᱽ ᱟᱵᱚᱭ ᱨᱟᱜ ᱦᱚᱪᱚᱭᱮᱫ ᱵᱚᱱᱟ᱾ ᱟᱪᱪᱷᱟ᱾ ᱡᱩᱜᱽ ᱡᱩᱜᱽ ᱟᱵᱚᱭ ᱞᱟᱸᱫᱟ ᱦᱚᱪᱚᱭᱮᱫ ᱵᱚᱱᱟ᱾ ᱦᱚᱸ᱾ ᱩᱭᱦᱟᱹᱨ ᱦᱚᱪᱚᱭᱮᱫ ᱵᱚᱱᱟᱭ, ᱵᱷᱟᱵᱽᱱᱟ ᱦᱚᱪᱚᱭᱮᱫ ᱵᱚᱱᱟᱭ᱾ ᱛᱚᱵᱮ ᱠᱷᱟᱱ ᱪᱮᱫ ᱞᱮᱠᱟᱱ ᱫᱩᱞᱟᱹᱲ ᱟᱨ ᱪᱮᱫ ᱞᱮᱠᱟᱱ ᱫᱩᱯᱩᱞᱟᱹᱲ? ᱮ ᱵᱟᱵᱟ᱾ ᱚᱱᱟ ᱜᱮᱵᱚᱱ ᱟᱸᱡᱚᱢ ᱥᱟᱸᱜᱮᱭᱟ᱾ ᱦᱳᱭ, ᱦᱳᱭ᱾ ᱦᱳᱭ, ᱟᱵᱚᱭ᱾ ᱚᱱᱟ ᱫᱩᱞᱟᱹᱲ ᱫᱚ ᱛᱟᱦᱮᱸ ᱠᱟᱱᱟ ᱨᱤᱸᱫᱤ ᱢᱟᱹᱭ ᱟᱨ ᱞᱚᱫᱚᱢ ᱵᱟᱹᱵᱩᱣᱟᱜ᱾ ᱮ ᱵᱟᱵᱟ, ᱪᱮᱫ ᱞᱮᱠᱟ ᱫᱚᱠᱤᱱ ᱫᱩᱞᱟᱹᱲ ᱠᱮᱫᱟ? ᱢᱟᱹᱡᱷᱤ ᱠᱚᱨᱮᱱ ᱜᱩᱛᱤ ᱠᱚᱲᱟ, ᱡᱟᱦᱟᱸᱭ ᱨᱮᱱ ᱫᱚ ᱟᱭᱳ ᱵᱟᱵᱟ ᱦᱚᱸ ᱵᱟᱹᱱᱩᱜ ᱠᱤᱱ ᱛᱟᱭᱟ᱾ ᱟᱪᱪᱷᱟ᱾ ᱟᱪᱪᱷᱟ᱾ ᱡᱟᱦᱟᱸᱭ ᱫᱚ ᱦᱮᱸ ᱪᱚᱝ ᱦᱚᱭᱚ ᱨᱩᱣᱟᱹᱲ ᱪᱷᱟᱹᱴᱭᱟᱹᱨ ᱦᱩᱭ ᱞᱮᱱ ᱛᱟᱭᱟ ᱥᱮ ᱵᱟᱝ᱾ ᱟᱹᱰᱤ ᱦᱩᱰᱤᱧ ᱦᱩᱰᱤᱧ ᱠᱷᱚᱱ ᱜᱮ ᱢᱟᱹᱡᱷᱤ ᱠᱚᱲᱟ ᱨᱮ ᱜᱩᱛᱤ ᱜᱩᱛᱤ ᱛᱮᱭ ᱦᱟᱨᱟ ᱡᱩᱣᱟᱹᱱ ᱟᱠᱟᱱᱟ᱾ ᱟᱪᱪᱷᱟ᱾ ᱟᱪᱪᱷᱟ᱾ ᱟᱨ ᱜᱟᱹᱭ ᱜᱩᱯᱤ ᱜᱩᱯᱤ, ᱠᱟᱰᱟ ᱜᱩᱯᱤ ᱜᱩᱯᱤ, ᱚᱠᱟ ᱫᱚ ᱢᱩᱨᱩᱞᱤ ᱛᱤᱨᱭᱳ, ᱚᱠᱟ ᱫᱚ ᱛᱟᱨ ᱵᱟᱱᱟᱢ, ᱚᱱᱟ ᱦᱤᱡᱚᱲ ᱫᱟᱨᱮ ᱵᱩᱴᱟᱹ ᱨᱮ, ᱚᱱᱟ ᱠᱟᱫᱟᱢ ᱡᱷᱟᱨᱱᱟ ᱠᱟᱫᱟᱢ ᱦᱮᱢᱟᱞ ᱨᱮ ᱫᱩᱲᱩᱵ ᱠᱟᱛᱮ ᱨᱮᱛᱟᱭᱟᱭ᱾ ᱟᱪᱪᱷᱟ᱾ ᱵᱤᱨ ᱵᱩᱨᱩ ᱨᱮᱱ ᱪᱮᱬᱮ ᱪᱩᱯᱲᱤ ᱦᱚᱸ ᱛᱷᱤᱨ ᱠᱟᱛᱮ ᱠᱚ ᱟᱛᱮᱱ ᱛᱟᱦᱮᱸ ᱠᱟᱱᱟ᱾ ᱟᱨ ᱚᱱᱟ ᱟᱛᱳ ᱨᱮᱱ ᱜᱮ ᱯᱟᱨᱟᱱᱤᱠ ᱠᱚᱨᱮᱱ ᱦᱚᱯᱚᱱ ᱮᱨᱟᱭ ᱛᱟᱦᱮᱸ ᱠᱟᱱᱟ ᱨᱤᱸᱫᱤ ᱢᱟᱹᱭ᱾ ᱟᱪᱪᱷᱟ᱾ ᱟᱪᱪᱷᱟ᱾ ᱡᱟᱦᱟᱸᱭ ᱫᱚ ᱪᱟᱢᱯᱟ ᱵᱟᱦᱟ ᱞᱮᱠᱟ ᱨᱩᱯ ᱛᱟᱭ, ᱵᱚᱸᱜᱟ ᱠᱩᱲᱤ ᱞᱮᱠᱟ ᱢᱮᱫ ᱢᱩᱠᱷᱟᱹᱱ ᱛᱟᱭ, ᱮ ᱵᱟᱵᱟ᱾ ᱥᱟᱶᱟᱨ ᱵᱟᱦᱟ ᱩᱵ ᱛᱟᱭ, ᱟᱨ ᱪᱟᱢᱵᱩᱠ ᱞᱮᱠᱟ ᱰᱟᱸᱰᱟ ᱛᱟᱭ, ᱩᱱᱤ ᱨᱤᱸᱫᱤ ᱢᱟᱹᱭ ᱦᱚᱸ ᱚᱱᱠᱟᱜᱮ ᱠᱩᱦᱩ ᱠᱩᱭᱞᱤ ᱞᱮᱠᱟ ᱨᱟᱞᱟᱜ ᱨᱟᱞᱟᱜ ᱥᱮᱨᱮᱧ ᱫᱚᱭ ᱥᱮᱨᱮᱧ ᱫᱟᱲᱮᱭᱟᱜ ᱛᱟᱦᱮᱸ ᱠᱟᱱᱟ᱾ ᱟᱪᱪᱷᱟ, ᱟᱪᱪᱷᱟ᱾ ᱪᱮᱫ ᱞᱮᱠᱟᱭ ᱥᱮᱨᱮᱧᱟ ᱛᱟᱦᱞᱮ, ᱚᱱᱟ ᱵᱚᱱ ᱟᱸᱡᱚᱢᱟ᱾ ᱵᱩᱨᱩ ᱞᱚᱫᱚᱢ ᱠᱟᱫᱟᱢ ᱦᱮᱢᱟᱞ, ᱚᱠᱚᱭ ᱦᱟᱞᱮ ᱨᱮ ᱛᱨᱤᱭᱳ ᱱᱚᱨᱚ᱾ ᱵᱩᱨᱩ ᱞᱚᱫᱚᱢ ᱠᱟᱫᱟᱢ ᱦᱮᱢᱟᱞ, ᱚᱠᱚᱭ ᱦᱟᱞᱮ ᱨᱮ ᱛᱨᱤᱭᱳ ᱱᱚᱨᱚ᱾ ᱜᱟᱢᱪᱷᱟ ᱫᱟᱜ ᱫᱚ ᱡᱚᱨᱚ ᱞᱮᱠᱟ ᱴᱚᱲᱚ ᱴᱚᱲᱚ ᱫᱚ᱾ ᱜᱟᱢᱪᱷᱟ ᱫᱟᱜ ᱫᱚ ᱡᱚᱨᱚ ᱞᱮᱠᱟ ᱴᱚᱲᱚ ᱴᱚᱲᱚ ᱫᱚ᱾ ᱤᱧᱟᱝ ᱥᱮᱨᱮᱧ ᱨᱟᱦᱟ ᱦᱚᱸ ᱠᱩᱦᱩ ᱠᱩᱭᱞᱤ ᱟᱲᱟᱝ ᱞᱮᱠᱟ᱾ ᱤᱧᱟᱝ ᱥᱮᱨᱮᱧ ᱦᱚᱸ ᱠᱩᱦᱩ ᱠᱩᱭᱞᱤ ᱟᱲᱟᱝ ᱞᱮᱠᱟ᱾ ᱞᱚᱫᱚᱢ ᱵᱩᱨᱩ ᱨᱮ ᱛᱟᱹᱯᱤᱧ ᱠᱟᱛᱮ ᱠᱟᱫᱟᱢ ᱡᱷᱟᱨᱱᱟ ᱨᱮ ᱞᱮᱠᱟ᱾ ᱞᱚᱫᱚᱢ ᱵᱩᱨᱩ ᱨᱮ ᱛᱟᱹᱯᱤᱧ ᱠᱟᱛᱮ ᱠᱟᱫᱟᱢ ᱡᱷᱟᱨᱱᱟ ᱨᱮ ᱞᱮᱠᱟ᱾ ᱤᱧᱟᱝ ᱥᱮᱨᱮᱧ ᱨᱟᱦᱟ ᱦᱚᱸ ᱠᱩᱦᱩ ᱠᱩᱭᱞᱤ ᱟᱲᱟᱝ ᱞᱮᱠᱟ᱾ ᱱᱚᱜᱼᱚ ᱱᱚᱝᱠᱟ ᱱᱟᱦᱟᱜ ᱵᱩᱨᱩ ᱥᱚᱸᱜᱷᱟ ᱨᱮ ᱟᱪᱪᱷᱟ᱾ ᱢᱤᱫᱴᱮᱡ ᱠᱟᱫᱟᱢ ᱫᱟᱨᱮ ᱢᱮᱱᱟᱜᱼᱟ᱾ ᱟᱪᱪᱷᱟ᱾ ᱦᱚᱸ᱾ ᱟᱨ ᱚᱱᱟ ᱠᱟᱫᱟᱢ ᱵᱩᱴᱟᱹ ᱞᱟᱛᱟᱨ ᱨᱮ ᱢᱤᱫᱴᱮᱡ ᱡᱷᱟᱨᱱᱟ ᱢᱮᱱᱟᱜᱼᱟ᱾ ᱟᱫᱚ ᱚᱱᱟ ᱡᱷᱟᱨᱱᱟ ᱫᱚ ᱵᱮᱥ ᱚᱠᱚᱡ ᱞᱤᱸᱡᱤ ᱪᱟᱞᱟᱣ ᱟᱠᱟᱱᱟ ᱟᱨ ᱢᱤᱫ ᱴᱷᱮᱱ ᱫᱚ ᱟᱹᱰᱤ ᱢᱟᱨᱟᱝ ᱜᱟᱹᱰᱭᱟᱹ ᱞᱮᱠᱟ ᱛᱮᱭᱟᱨ ᱟᱠᱟᱱᱟ᱾ ᱟᱪᱪᱷᱟ, ᱦᱮᱸ᱾ ᱟᱪᱪᱷᱟ᱾ ᱟᱫᱚ ᱟᱛᱳ ᱨᱮᱱ ᱠᱚᱲᱟ ᱠᱩᱲᱤ ᱠᱚ, ᱦᱟᱲᱟᱢ ᱵᱩᱰᱷᱤ ᱠᱚ, ᱥᱮᱫᱟᱭ ᱡᱩᱜᱽ ᱨᱮᱱᱟᱜ ᱠᱟᱛᱷᱟ ᱟᱨ ᱠᱟᱹᱦᱱᱤ ᱛᱚ, ᱦᱚᱸ, ᱦᱚᱸ᱾ ᱡᱚᱛᱚ ᱜᱮ ᱪᱟᱥ ᱟᱵᱟᱫ ᱨᱮᱜᱮ ᱱᱤᱨᱵᱷᱚᱨ ᱠᱚ ᱛᱟᱦᱮᱸ ᱠᱟᱱᱟ᱾ ᱚᱱᱟᱛᱮ ᱡᱟᱦᱟᱸ ᱛᱤᱱᱟᱹᱜ ᱠᱤᱥᱟᱹᱬ ᱵᱟᱸᱫᱷᱟᱲ ᱜᱮ ᱦᱩᱭᱩᱜ, ᱩᱱᱤ ᱨᱮᱱ ᱦᱚᱯᱚᱱ ᱮᱨᱟ ᱥᱮ ᱦᱚᱯᱚᱱ ᱠᱚᱫᱚ ᱥᱠᱩᱞ ᱠᱚᱫᱚ ᱵᱟᱝ ᱠᱚ ᱪᱟᱞᱟᱜ ᱠᱟᱱ ᱛᱟᱦᱮᱸᱫ᱾ ᱟᱪᱪᱷᱟ᱾ ᱟᱪᱪᱷᱟ᱾ ᱥᱮ ᱫᱤᱥᱚᱢ ᱨᱮ ᱥᱠᱩᱞ ᱠᱚᱞᱮᱡᱽ ᱦᱚᱸ ᱵᱟᱝ ᱛᱟᱦᱮᱸ ᱠᱟᱱᱟ ᱚᱱᱠᱟ ᱫᱚ ᱱᱟᱦᱟᱜ᱾ ᱚᱱᱟᱛᱮ ᱩᱱᱤ ᱢᱟᱹᱡᱷᱤ ᱠᱚᱨᱮᱱ ᱜᱩᱛᱤ ᱠᱚᱲᱟ ᱞᱚᱫᱚᱢ ᱵᱟᱹᱵᱩ, ᱟᱪᱪᱷᱟ᱾ ᱫᱤᱱᱟᱹᱢ ᱜᱮ ᱛᱟᱨ ᱵᱟᱱᱟᱢ ᱢᱩᱨᱩᱞᱩ ᱛᱤᱨᱭᱳ ᱟᱛᱮ, ᱟᱪᱪᱷᱟ᱾ ᱜᱟᱹᱭ ᱠᱚ ᱠᱟᱰᱟ ᱠᱚ ᱤᱫᱤ ᱠᱚᱣᱟ ᱚᱱᱟ ᱵᱩᱨᱩ ᱞᱚᱫᱚᱢ ᱠᱟᱫᱟᱢ ᱵᱩᱴ ᱡᱷᱟᱨᱱᱟ ᱥᱮᱫ ᱜᱮ᱾ ᱟᱪᱪᱷᱟ᱾ ᱟᱨ ᱟᱛᱳ ᱨᱮᱱ ᱦᱚᱲ ᱥᱟᱶᱛᱮ ᱯᱟᱨᱟᱱᱤᱠ ᱠᱚᱨᱮᱱ ᱦᱚᱯᱚᱱ ᱮᱨᱟ ᱨᱤᱸᱫᱤ ᱢᱟᱹᱭ ᱦᱚᱸ ᱜᱟᱹᱭ ᱠᱚ ᱤᱫᱤ ᱠᱚᱣᱟ ᱚᱱᱟ ᱵᱩᱨᱩ ᱥᱚᱸᱜᱷᱟ ᱥᱮᱫ ᱜᱮ᱾ ᱟᱪᱪᱷᱟ᱾ ᱟᱪᱪᱷᱟ, ᱟᱪᱪᱷᱟ᱾ ᱟᱫᱚ ᱥᱩᱨ ᱥᱩᱯᱩᱨ ᱜᱟᱹᱭ ᱠᱟᱰᱟ ᱠᱚ ᱜᱩᱯᱤᱭᱟ᱾ ᱦᱮᱸ, ᱦᱮᱸ᱾ ᱟᱫᱚ ᱚᱱᱮ ᱡᱮ ᱩᱱᱟᱹᱜ ᱦᱚᱲ ᱠᱚ ᱜᱩᱯᱤᱭᱟ, ᱦᱟᱸᱰᱮ ᱱᱟᱸᱰᱮ ᱠᱚ ᱩᱢᱩᱞ ᱠᱚᱜᱼᱟ ᱫᱟᱨᱮ ᱵᱩᱴᱟᱹ ᱨᱮ, ᱟᱪᱪᱷᱟ᱾ ᱞᱚᱠᱟ ᱜᱩᱴᱤ ᱠᱚ ᱮᱱᱮᱡᱼᱟ, ᱦᱮᱸ᱾ ᱥᱩᱱᱛᱩ ᱵᱩᱛᱩᱡ ᱠᱚ ᱮᱱᱮᱡᱼᱟ, ᱚᱠᱚᱭ ᱫᱚᱠᱚ ᱥᱮᱨᱮᱧ ᱡᱚᱝᱟ, ᱦᱮᱸ᱾ ᱚᱠᱚᱭ ᱫᱚ ᱪᱮᱫ ᱠᱚᱠᱚ ᱪᱤᱠᱟᱹᱭᱟ᱾ ᱦᱳᱭ᱾ ᱟᱫᱚ ᱚᱱᱠᱟ ᱜᱮ ᱱᱟᱦᱟᱜ ᱩᱱᱤ ᱜᱩᱛᱤ ᱠᱚᱲᱟ ᱞᱚᱫᱚᱢ ᱵᱟᱹᱵᱩ ᱫᱚ ᱠᱟᱫᱟᱢ ᱦᱮᱢᱟᱞ ᱨᱮ ᱫᱩᱲᱩᱵ ᱠᱟᱛᱮ ᱛᱤᱠᱤᱱ ᱵᱮᱲᱟ ᱫᱤᱱᱟᱹᱢ ᱜᱮ ᱵᱟᱱᱟᱢ ᱫᱚᱭ ᱨᱮᱛᱟᱭᱟ᱾ ᱟᱪᱪᱷᱟ᱾ ᱥᱮ ᱛᱤᱨᱭᱳ ᱦᱚᱸᱭ ᱚᱨᱚᱝᱟ, ᱜᱟᱢᱪᱷᱟ ᱫᱟᱜ ᱡᱚᱨᱚ ᱞᱮᱠᱟ ᱴᱚᱰᱚᱜ ᱴᱚᱰᱚᱜ᱾ ᱟᱪᱪᱷᱟ᱾ ᱟᱫᱚ ᱟᱯᱩᱧ, ᱩᱱᱤᱭᱟᱜ ᱚᱱᱟ ᱛᱤᱨᱭᱳ ᱵᱟᱱᱟᱢ ᱨᱟᱦᱟ ᱡᱚᱲ ᱛᱮ, ᱠᱩᱦᱩ ᱠᱩᱭᱞᱤ ᱟᱲᱟᱝ ᱛᱮ, ᱟᱪᱪᱷᱟ᱾ ᱨᱤᱸᱫᱤ ᱢᱟᱹᱭ ᱦᱚᱸ ᱜᱩᱦᱩᱲ ᱜᱩᱦᱩᱲᱮ ᱥᱮᱨᱮᱧᱟ᱾ ᱟᱪᱪᱷᱟ, ᱟᱪᱪᱷᱟ᱾ ᱪᱮᱫᱟᱜ ᱪᱚ ᱩᱱᱤ ᱦᱟᱸᱜ, ᱦᱮᱸ᱾ ᱟᱪᱪᱷᱟ, ᱢᱤᱫᱴᱟᱝ ᱠᱟᱛᱷᱟᱧ ᱞᱟᱹᱭᱟᱢ ᱠᱟᱱᱟ᱾ ᱚᱠᱟᱴᱟᱜ? ᱟᱵᱚᱣᱟᱜ ᱥᱴᱮᱡᱽ ᱪᱟᱵᱟ ᱞᱮᱱᱠᱷᱟᱱ ᱦᱟᱸᱜ ᱟᱢ ᱜᱚᱴᱟ ᱫᱟᱬᱟᱱ ᱢᱮ ᱦᱟᱸᱜ, ᱦᱮᱸ᱾ ᱡᱟᱦᱟᱸ ᱛᱤᱱᱟᱹᱜ ᱠᱩᱲᱤ ᱜᱤᱫᱽᱨᱟᱹ ᱠᱚᱢ ᱧᱮᱞ ᱧᱟᱢ ᱠᱚᱣᱟ, ᱧᱮᱞ ᱢᱮ, ᱡᱷᱚᱛᱚ ᱦᱚᱲ ᱥᱮᱫ ᱫᱚ ᱢᱚᱱᱮ ᱠᱤᱱᱛᱩ ᱵᱟᱭ ᱴᱟᱱᱟᱣ ᱛᱟᱢᱟ᱾ ᱦᱚᱸ᱾ ᱱᱚᱣᱟ ᱫᱤᱥᱚᱢ ᱨᱮ ᱦᱟᱦᱟᱲᱟ ᱜᱮ ᱢᱤᱫᱴᱟᱝ, ᱢᱟᱱᱮ, ᱟᱠᱚᱨᱥᱚᱱ ᱢᱮᱱᱟᱜᱼᱟ᱾ ᱚᱠᱚᱭ ᱠᱚᱲᱟ ᱪᱚ ᱚᱠᱚᱭ ᱠᱩᱲᱤ ᱠᱩᱥᱤᱭᱟᱭᱟᱭ, ᱦᱳᱭ᱾ ᱚᱱᱟ ᱫᱚ ᱚᱦᱚᱢ ᱢᱮᱱ ᱠᱮᱭᱟ᱾ ᱚᱦᱚᱢ ᱢᱮᱱ ᱠᱮᱭᱟ᱾ ᱢᱚᱱᱮ ᱠᱟᱜ ᱢᱮ, ᱟᱢ ᱡᱟᱦᱟᱸᱭ ᱠᱩᱲᱤ ᱵᱟᱢ ᱠᱩᱥᱤᱭᱟᱭᱟ, ᱩᱱᱤ ᱫᱚ ᱦᱚᱭᱛᱳ ᱤᱧᱤᱧ ᱠᱩᱥᱤᱭᱟᱭᱟ᱾ ᱦᱳᱭ᱾ ᱱᱚᱝᱠᱟ ᱦᱩᱭᱩᱜᱼᱟ᱾ ᱦᱩᱭᱩᱜᱼᱟ᱾ ᱟᱫᱚ ᱚᱱᱠᱟ ᱜᱮ ᱱᱟᱦᱟᱜ ᱩᱱᱤ ᱡᱟᱦᱟᱸᱭ ᱠᱤᱥᱟᱹᱬ ᱠᱚᱨᱮᱱ ᱦᱚᱯᱚᱱ ᱮᱨᱟ ᱨᱤᱸᱫᱤ ᱢᱟᱹᱭ ᱫᱚ ᱪᱮᱫᱟᱜ ᱪᱚ ᱟᱡ ᱟᱡ ᱛᱮᱜᱮ ᱢᱚᱱᱮ ᱢᱚᱱᱮᱛᱮ ᱩᱱᱤ ᱠᱤᱥᱟᱹᱬ ᱠᱚᱨᱮᱱ ᱜᱩᱛᱤ ᱞᱚᱫᱚᱢ ᱵᱟᱹᱵᱩ ᱫᱚ ᱟᱹᱰᱤ ᱡᱳᱨ ᱜᱮᱭ ᱠᱩᱥᱤᱭᱟᱭᱟ ᱢᱚᱱᱮ ᱢᱚᱱᱮ ᱛᱮ᱾ ᱵᱟᱵᱟ, ᱢᱚᱱᱮ ᱢᱚᱱᱮ ᱛᱮ᱾ ᱦᱳᱭ᱾ ᱟᱪᱪᱷᱟ᱾ ᱟᱫᱚ ᱠᱩᱥᱤᱭᱟᱭ ᱠᱷᱟᱱᱮ, ᱩᱱᱤᱭᱟᱜ ᱨᱚᱲ, ᱩᱱᱤᱭᱟᱜ ᱛᱟᱲᱟᱢ, ᱚᱱᱟ ᱨᱮᱜᱮ ᱦᱚᱲ ᱠᱚ ᱵᱩᱡᱷᱟᱹᱣ ᱡᱮ ᱱᱩᱠᱤᱱᱟᱜ ᱫᱚ ᱢᱤᱫᱴᱟᱝ ᱥᱟᱹᱜᱟᱹᱭ ᱛᱮᱭᱟᱨᱚᱜ ᱠᱟᱱᱟ᱾ ᱟᱪᱪᱷᱟ, ᱟᱪᱪᱷᱟ᱾ ᱟᱫᱚ ᱞᱚᱫᱚᱢ ᱵᱟᱹᱵᱩ ᱦᱚᱸᱭ ᱢᱮᱱᱫᱟ, "ᱦᱟᱯᱮ ᱥᱮ ᱠᱟᱹᱡ ᱪᱮᱥᱴᱟ ᱜᱮᱞᱟ ᱞᱮᱜᱮ᱾" ᱟᱪᱪᱷᱟ᱾ ᱟᱨ ᱞᱚᱫᱚᱢ ᱵᱟᱹᱵᱩ ᱪᱮᱫ ᱞᱮᱠᱟᱭ ᱵᱤᱰᱟᱹᱣᱮ ᱠᱟᱱᱟ ᱦᱟᱸᱜ᱾ ᱦᱳᱭ, ᱦᱳᱭ, ᱦᱳᱭ᱾ ᱟᱫᱚ ᱛᱤᱠᱤᱱ ᱵᱮᱲᱟ ᱫᱚ ᱦᱟᱸᱜ ᱠᱟᱰᱟ ᱠᱚᱫᱚ ᱠᱚ ᱡᱚᱵᱮᱜᱼᱟ ᱫᱟᱨᱦᱟ ᱫᱟᱜ ᱨᱮ᱾ ᱦᱳᱭ᱾ ᱟᱨ ᱜᱟᱹᱭ ᱠᱚᱦᱚᱸ ᱠᱚ ᱩᱢᱩᱞᱚᱜᱼᱟ᱾ ᱟᱫᱚ ᱩᱱ ᱥᱚᱢᱚᱭ ᱪᱮᱫ ᱠᱚ ᱪᱤᱠᱟᱹᱭᱟ ᱜᱩᱛᱤ ᱜᱤᱫᱽᱨᱟᱹ ᱫᱚ? ᱦᱳᱭ᱾ ᱪᱷᱟᱯᱚᱞ ᱪᱷᱟᱯᱚᱞ ᱠᱚ ᱠᱷᱮᱞᱟ᱾ ᱦᱳᱭ, ᱦᱳᱭ᱾ ᱦᱮᱸ ᱥᱮ? ᱦᱳᱭ᱾ ᱯᱟᱹᱱᱤ ᱰᱩᱵᱠᱤ ᱨᱮ ᱪᱮᱬᱮ ᱞᱮᱠᱟ ᱠᱚ ᱴᱩᱞ ᱰᱩᱵᱩᱡ ᱠᱚᱣᱟ ᱠᱚ᱾ ᱦᱳᱭ᱾ ᱟᱫᱚ ᱩᱱᱤ ᱦᱚᱸ ᱦᱟᱸᱜ, ᱞᱚᱫᱚᱢ ᱵᱟᱹᱵᱩ ᱦᱚᱸ ᱢᱤᱫ ᱫᱤᱱ ᱫᱚ ᱦᱟᱸᱜ ᱨᱤᱸᱫᱤ ᱢᱟᱹᱭ ᱠᱚ ᱢᱮᱛᱟᱭ ᱠᱟᱱᱟ᱾ ᱪᱮᱫ ᱞᱮᱠᱟᱭ ᱢᱮᱛᱟᱭ? ᱪᱮᱫ ᱞᱮᱠᱟᱭ ᱢᱮᱛᱟᱭ ᱠᱟᱱᱟ? ᱜᱟᱦᱟᱭ ᱢᱟᱠᱚ ᱜᱚᱰᱮᱱᱟ ᱵᱩᱨᱩ ᱞᱟᱫᱚ ᱠᱟᱫᱟ ᱦᱮᱢᱟᱞ ᱨᱮ᱾ ᱜᱟᱦᱟᱭ ᱢᱟᱠᱚ ᱜᱚᱰᱮᱱᱟ ᱵᱩᱨᱩ ᱞᱟᱫᱚ ᱠᱟᱫᱟ ᱦᱮᱢᱟᱞ ᱨᱮ᱾ ᱠᱟᱰᱟ ᱢᱟᱠᱚ ᱡᱚᱵᱮᱭᱮᱱᱟ ᱠᱟᱫᱟᱢ ᱡᱷᱟᱨᱱᱟ ᱫᱟᱨᱦᱟ ᱫᱟᱨᱮ ᱫᱚ᱾ ᱠᱟᱰᱟ ᱢᱟᱠᱚ ᱡᱚᱵᱮᱭᱮᱱᱟ ᱠᱟᱫᱟᱢ ᱡᱷᱟᱨᱱᱟ ᱫᱟᱨᱦᱟ ᱫᱟᱨᱮ ᱫᱚ᱾ ᱮᱦᱮ ᱢᱟᱭᱱᱟ, ᱨᱤᱸᱫᱤ ᱢᱟᱭᱱᱟ, ᱫᱮᱞᱟ ᱢᱟᱭᱱᱟ, ᱠᱟᱫᱟᱢ ᱡᱷᱟᱨᱱᱟ, ᱠᱟᱫᱟᱢ ᱡᱷᱟᱨᱱᱟ, ᱩᱢᱮ ᱮᱱᱮᱡ ᱫᱚ᱾ ᱞᱚᱫᱚᱢ ᱵᱟᱹᱵᱩᱭ ᱢᱮᱱᱫᱟ᱾ ᱪᱮᱫ ᱮ ᱢᱮᱱᱮᱫᱟ? ᱜᱟᱹᱭ ᱢᱟᱠᱚ ᱜᱚᱴ ᱮᱱᱟ ᱵᱩᱨᱩ ᱥᱚᱸᱜᱷᱟ ᱠᱟᱫᱟᱢ ᱦᱮᱢᱟᱞ ᱨᱮ᱾ ᱟᱪᱪᱷᱟ᱾ ᱠᱟᱰᱟ ᱢᱟᱠᱚ ᱡᱚᱵᱮᱭᱮᱱᱟ ᱠᱟᱫᱟᱢ ᱡᱷᱟᱨᱱᱟ ᱫᱟᱨᱦᱟ ᱫᱟᱜ ᱨᱮ᱾ ᱦᱳᱭ᱾ ᱮ ᱢᱟᱹᱭᱱᱟ ᱨᱤᱫᱤ ᱢᱟᱹᱭᱱᱟ, ᱫᱮᱞᱟ ᱵᱟᱢ ᱯᱟᱭᱨᱟ ᱮᱱᱮᱡᱼᱟ? ᱦᱳᱭ᱾ ᱟᱫᱚ ᱩᱱᱤ ᱦᱚᱸ ᱞᱟᱡᱟᱜ ᱠᱟᱱᱟ, ᱪᱤᱠᱟᱹ ᱪᱟᱞᱟᱣ ᱜᱚᱫᱚᱜ? ᱦᱳᱭ᱾ ᱟᱪᱪᱷᱟ᱾ ᱞᱟᱡᱟᱜ ᱟᱫᱚ ᱢᱤᱫ ᱫᱤᱱ ᱫᱚ ᱞᱟᱡᱟᱣ ᱮᱱᱟ, ᱵᱟᱨᱥᱤᱧ ᱮ ᱞᱟᱡᱟᱣ ᱮᱱᱟ, ᱯᱮ ᱢᱟᱦᱟ ᱫᱚᱭ ᱟᱹᱱᱟᱹᱲᱤᱭᱮᱱᱟ᱾ ᱦᱳᱭ, ᱯᱳᱭᱞᱳ ᱯᱳᱭᱞᱳ ᱫᱚᱠᱚ ᱞᱟᱡᱟᱜ ᱜᱮᱭᱟ᱾ ᱢᱚᱬᱮ ᱢᱟᱦᱟ ᱨᱮᱫᱚ ᱩᱱᱤ ᱦᱚᱸ ᱢᱚᱱᱮ ᱡᱤᱣᱤ ᱨᱟᱹᱥᱠᱟᱹᱜ ᱠᱟᱱ ᱛᱟᱭᱟ, ᱯᱟᱭᱨᱟ ᱮᱱᱮᱡ ᱤᱧ᱾ ᱮ ᱵᱟᱵᱟ᱾ ᱦᱮᱸ᱾ ᱥᱟᱹᱨᱤᱜᱮ, ᱟᱢ ᱡᱟᱦᱟᱱ ᱡᱤᱱᱤᱥ ᱜᱮ ᱪᱷᱩᱴᱟᱹᱣ ᱟᱠᱟᱫ ᱛᱟᱦᱮᱱ ᱢᱮ, ᱴᱷᱤᱠᱮᱢ ᱞᱟᱵᱷ ᱜᱮᱭᱟ᱾ ᱦᱳᱭ᱾ ᱢᱤᱫ ᱫᱤᱱ ᱨᱮ ᱵᱟᱝ ᱜᱟᱱᱚᱜᱼᱟ, ᱵᱟᱨᱥᱤᱧ ᱨᱮ ᱵᱟᱝ ᱜᱟᱱᱚᱜᱼᱟ, ᱯᱮ ᱢᱟᱦᱟ ᱨᱮᱫᱚ ᱴᱷᱤᱠ ᱜᱟᱱᱚᱜ ᱜᱮᱭᱟ ᱱᱟᱦᱟᱜ᱾ ᱢᱟᱱᱮ ᱪᱮᱥᱴᱟ ᱫᱚ ᱦᱩᱭᱩᱜ ᱜᱮᱭᱟ᱾ ᱪᱮᱥᱴᱟ ᱫᱚ ᱦᱩᱭᱩᱜ ᱜᱮᱭᱟ, ᱦᱳᱭ, ᱴᱷᱤᱠ᱾ ᱦᱳᱭ, ᱦᱳᱭ᱾ ᱟᱫᱚ ᱚᱱᱠᱟ ᱦᱟᱸᱜ ᱩᱱᱤ ᱞᱚᱫᱚᱢ ᱵᱟᱹᱵᱩ ᱦᱚᱸᱭ ᱵᱩᱡᱷᱟᱹᱣ ᱠᱟᱫᱟ ᱡᱮ ᱨᱤᱫᱤ ᱢᱟᱹᱭᱟᱜ ᱴᱟᱱ ᱫᱚ ᱤᱧ ᱥᱮᱫ ᱫᱚ ᱢᱮᱱᱟᱜ ᱛᱟᱭᱟ᱾ ᱟᱪᱪᱷᱟ, ᱟᱪᱪᱷᱟ᱾ ᱠᱟᱨᱚᱱ ᱩᱱᱤ ᱦᱚᱸ ᱦᱟᱨᱟ ᱟᱠᱟᱱᱟᱭ ᱥᱮ᱾ ᱦᱳᱭ, ᱦᱳᱭ᱾ ᱢᱤᱫᱴᱟᱝ ᱦᱟᱨᱟ ᱥᱚᱢᱚᱭ ᱨᱮᱱᱟᱜ ᱡᱟᱦᱟᱸ ᱨᱟᱹᱥᱠᱟᱹ, ᱚᱱᱟ ᱫᱚ ᱦᱟᱸᱜ ᱢᱮᱫ ᱨᱮᱱᱟᱜ ᱠᱚᱭᱚᱜ, ᱯᱷᱮᱨ ᱠᱟᱹᱴᱤᱡ ᱠᱚᱭᱚᱜ ᱡᱟᱦᱟᱸ, ᱦᱳᱭ, ᱥᱮ ᱛᱟᱲᱟᱢ ᱥᱮ ᱨᱚᱲ ᱠᱚᱨᱮ ᱜᱮ ᱚᱱᱟ ᱫᱚ ᱴᱷᱟᱹᱣᱠᱟᱹᱜᱼᱟ᱾ ᱚᱱᱮ ᱠᱚ ᱢᱮᱱᱟ, ᱢᱮᱱᱟ ᱠᱚ, "ᱪᱷᱮᱢᱮᱠ ᱪᱷᱮᱢᱮᱠ ᱛᱟᱲᱟᱢ ᱛᱩᱞᱩᱡ ᱡᱚᱨᱚᱜ ᱛᱟᱢᱟ ᱥᱩᱞᱩᱡ᱾ ᱦᱮᱸ᱾ ᱪᱷᱮᱢᱮᱠ ᱪᱷᱮᱢᱮᱠ ᱛᱟᱲᱟᱢ ᱛᱩᱞᱩᱡ ᱡᱚᱨᱚᱜ ᱛᱟᱢᱟ ᱥᱩᱞᱩᱡ᱾ ᱥᱩᱞᱩᱡ᱾ ᱟᱨ ᱠᱚᱲᱟ ᱠᱚᱠᱚ ᱠᱚᱭᱚᱜ ᱟᱢ ᱠᱷᱟᱱ ᱞᱟᱸᱫᱟ ᱟᱠᱚᱣᱟᱢ ᱢᱩᱞᱩᱡ᱾" ᱞᱟᱸᱫᱟ ᱟᱠᱚᱣᱟᱢ ᱢᱩᱞᱩᱡ᱾ ᱦᱳᱭ᱾ ᱢᱟ ᱥᱟᱹᱨᱤ ᱠᱟᱛᱷᱟ᱾ ᱦᱳᱭ, ᱟᱫᱚ ᱱᱩᱠᱤᱱ ᱢᱟ ᱟᱹᱰᱤ ᱢᱟᱲᱟᱝ ᱠᱷᱚᱱ ᱦᱟᱱᱟ ᱰᱟᱝᱨᱤ ᱠᱚᱠᱤᱱ ᱜᱩᱯᱤᱭᱟ ᱛᱚ᱾ ᱱᱩᱭ ᱦᱚᱸᱭ ᱧᱮᱞ ᱟᱠᱟᱫᱮᱭᱟ, ᱩᱱᱤ ᱦᱚᱸᱭ ᱧᱮᱞ ᱟᱠᱟᱫᱮᱭᱟ᱾ ᱦᱳᱭ, ᱟᱫᱚ ᱥᱩᱨ ᱥᱩᱨ ᱨᱮᱠᱤᱱ ᱛᱟᱦᱮᱸ ᱞᱮᱱᱠᱷᱟᱱ ᱟᱫᱚ ᱪᱮᱫᱟᱜ ᱵᱟᱝ ᱦᱟᱸᱜ ᱠᱷᱟᱱ ᱢᱚᱱᱮ ᱥᱩᱱᱩᱡ ᱫᱚ ᱵᱟᱝ ᱡᱚᱨᱚᱜ ᱛᱟᱭᱟ᱾ ᱦᱳᱭ᱾ ᱦᱳᱭ᱾ ᱚᱱᱟ ᱜᱮᱠᱚ ᱢᱮᱱᱟ, ᱞᱟᱹᱭᱟ ᱠᱚ, "ᱦᱟᱹᱱᱤ ᱠᱷᱟᱹᱛᱤᱨ ᱥᱩᱱᱩᱡ ᱡᱚᱨᱚᱭᱮᱱ ᱛᱟᱢᱟ᱾" ᱦᱚᱸ, ᱚᱱᱟ ᱜᱮᱠᱚ ᱢᱮᱱᱟ᱾ ᱦᱳᱭ᱾ ᱦᱳᱭ, ᱥᱩᱱᱩᱡ ᱡᱚᱨᱚ ᱞᱮᱱᱠᱷᱟᱱ ᱠᱚ ᱞᱟᱹᱭᱟ, "ᱚᱠᱚᱭ ᱞᱟᱹᱜᱤᱫ ᱪᱚ ᱱᱚᱣᱟ ᱥᱩᱱᱩᱡ ᱫᱚ?" ᱦᱳᱭ᱾ ᱟᱫᱚ ᱱᱟᱦᱟᱜ ᱨᱤᱫᱤ ᱢᱟᱹᱭ ᱫᱚ ᱵᱟᱭ ᱨᱮᱵᱮᱱ ᱠᱟᱱᱟ, ᱵᱟᱭ ᱨᱮᱵᱮᱱ ᱠᱟᱱᱟ ᱠᱷᱟᱱ ᱵᱷᱤᱛᱤᱨ ᱵᱷᱤᱛᱤᱨ ᱫᱚ ᱩᱱᱤ ᱦᱚᱸ ᱨᱟᱹᱥᱠᱟᱹ ᱵᱩᱡᱷᱟᱹᱣᱟ᱾ ᱦᱮᱸ᱾ ᱡᱩᱫᱤ ᱚᱱᱟ ᱚᱜᱚᱢ ᱫᱚᱨᱭᱟ ᱫᱟᱜ ᱨᱮ ᱥᱮ ᱨᱤᱞᱟᱹᱢᱟᱞᱟ ᱡᱷᱟᱨᱱᱟ ᱫᱟᱜ ᱨᱮ, ᱟᱪᱪᱷᱟ, ᱤᱧ ᱦᱚᱸ ᱡᱩᱫᱤ ᱞᱚᱫᱚᱢ ᱥᱟᱞᱟᱜ ᱤᱧ ᱯᱟᱭᱨᱟ ᱠᱚᱜᱼᱟ, ᱛᱤᱱᱟᱹᱜ ᱪᱚᱨᱚᱠ, ᱛᱤᱱᱟᱹᱜ ᱱᱟᱯᱟᱭ ᱦᱩᱭ ᱠᱚᱜᱼᱟ᱾ ᱦᱳᱭ, ᱦᱳᱭ᱾ ᱯᱟᱞᱮ ᱰᱩᱵᱠᱤ ᱪᱮᱬᱮ ᱞᱮᱠᱟᱞᱤᱧ ᱩᱰᱩᱞ ᱰᱩᱵᱩᱨ ᱠᱚᱜᱼᱟ᱾ ᱟᱫᱚ ᱢᱚᱬᱮ ᱢᱟᱦᱟ ᱫᱤᱱ ᱨᱮᱫᱚ ᱦᱟᱸᱜ, ᱦᱳᱭ, ᱨᱤᱫᱤ ᱢᱟᱹᱭ ᱪᱮᱫ ᱮ ᱢᱮᱱ ᱫᱟ ᱱᱟᱦᱟᱜ? ᱦᱳᱭ, ᱦᱳᱭ᱾ ᱯᱳᱭᱞᱳ ᱫᱚ ᱵᱟᱝ ᱠᱚ ᱢᱮᱱ ᱜᱮᱭᱟ ᱛᱚ᱾ ᱦᱮᱸ, ᱦᱮᱸ᱾ ᱦᱳᱭ᱾ ᱵᱩᱨᱩ ᱞᱚᱫᱚᱢ ᱠᱟᱫᱟᱢ ᱡᱷᱟᱨᱱᱟ ᱡᱷᱟᱨᱱᱟ ᱫᱟᱜ ᱫᱚ ᱨᱤᱞᱟᱹᱢᱟᱞᱟ᱾ ᱟᱨᱟᱜ ᱩᱯᱟᱹᱞ ᱵᱟᱦᱟ ᱯᱚᱨᱟᱱᱤ ᱞᱟᱸᱫᱟ ᱞᱮᱠᱟᱜᱮ᱾ ᱟᱨᱟᱜ ᱩᱯᱟᱹᱞ ᱵᱟᱦᱟ ᱯᱚᱨᱟᱱᱤ ᱞᱟᱸᱫᱟ ᱞᱮᱠᱟᱜᱮ᱾ ᱵᱩᱨᱩ ᱠᱚᱲᱟ ᱠᱩᱲᱤ ᱰᱷᱟᱹᱣᱨᱟᱹ ᱟᱨ ᱛᱟᱞᱟ ᱵᱳᱛᱚᱞ ᱯᱟᱹᱣᱨᱟᱹ᱾ ᱟᱨᱟᱜ ᱩᱯᱟᱹᱞᱮᱢ ᱛᱤᱭᱩᱜ ᱟᱹᱧ ᱠᱷᱟᱱ ᱵᱟᱦᱟ ᱯᱚᱨᱟᱭᱱᱤ ᱢᱤᱥᱤᱱ ᱟᱹᱧ ᱠᱷᱟᱱ᱾ ᱛᱚᱵᱮ ᱮᱱᱟ ᱤᱧ ᱫᱚ ᱞᱚᱫᱟᱢ ᱡᱟᱧ ᱩᱢᱮ ᱮᱱᱮᱡᱟ᱾ ᱛᱚᱵᱮ ᱮᱱᱟ ᱤᱧ ᱫᱚ ᱞᱚᱫᱟᱢ ᱡᱟᱧ ᱯᱟᱦᱟᱨᱟ ᱮᱱᱮᱡᱟ᱾ ᱵᱩᱨᱩ ᱞᱚᱫᱚᱢ ᱠᱟᱦᱫᱟᱢ ᱡᱷᱟᱨᱱᱟ ᱡᱷᱟᱨᱱᱟ ᱫᱟᱜ ᱫᱚ ᱨᱤᱞᱟᱹ ᱢᱟᱞᱟ᱾ ᱟᱨᱟᱜ ᱩᱯᱟᱹᱞ ᱵᱟᱦᱟ ᱯᱚᱨᱟᱱᱤ ᱞᱟᱸᱫᱟ ᱞᱮᱠᱟ ᱜᱮ᱾ ᱟᱨᱟᱜ ᱩᱯᱟᱹᱞ ᱵᱟᱦᱟ ᱯᱚᱨᱟᱱᱤ ᱞᱟᱸᱫᱟ ᱞᱮᱠᱟ ᱜᱮ᱾ ᱟᱪᱪᱷᱟ, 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 ᱟᱪᱪᱷᱟ᱾ ᱢᱮᱱᱫᱟᱭ, ᱦᱮᱸ᱾ ᱟᱨᱟᱜ ᱩᱯᱟᱹᱞᱮᱢ ᱥᱤᱫ ᱟᱹᱧ ᱠᱷᱟᱱ, ᱵᱟᱦᱟ ᱮᱢ ᱛᱤᱭᱳᱜ ᱟᱹᱧ ᱠᱷᱟᱱ, ᱛᱚᱵᱮᱱᱟ ᱤᱧ ᱫᱚᱧ ᱯᱟᱭᱨᱟᱭ ᱨᱮᱭᱟ᱾ ᱟᱪᱪᱷᱟ᱾ ᱟᱫᱚ ᱩᱯᱟᱹᱞ ᱯᱚᱨᱮ ᱵᱟᱦᱟ ᱢᱟ ᱛᱟᱞᱟ ᱫᱟᱜ ᱨᱮ ᱛᱟᱦᱮᱱᱟ ᱥᱮ᱾ ᱡᱟᱦᱟᱸ ᱛᱤᱱ ᱢᱟᱨᱟᱝ ᱜᱮ ᱫᱟᱨᱦᱟ ᱫᱚ ᱦᱩᱭ ᱦᱚᱪᱚᱣᱟᱱ᱾ ᱟᱪᱪᱷᱟ᱾ ᱢᱮᱱᱠᱷᱟᱱ ᱛᱟᱞᱟ ᱨᱮᱫᱚ ᱠᱟᱹᱡ ᱫᱟᱨᱦᱟ ᱫᱚ ᱛᱟᱦᱮᱱ ᱜᱮᱭᱟ᱾ ᱦᱳᱭ, ᱦᱳᱭ᱾ ᱛᱚ ᱵᱟᱦᱟ ᱢᱟᱥᱮ ᱞᱟᱹᱭ ᱢᱮ ᱪᱮᱫ ᱞᱮᱠᱟ ᱢᱩᱥᱠᱤᱞ ᱨᱮᱱᱟᱜ ᱠᱟᱛᱷᱟ᱾ ᱢᱮᱱᱫᱟ, ᱟᱨᱟᱜ ᱩᱯᱟᱹᱞᱮᱢ ᱥᱤᱫ ᱟᱹᱧ ᱠᱷᱟᱱ, ᱦᱮᱸ᱾ ᱵᱟᱦᱟ ᱯᱚᱨᱟᱭᱱᱤᱢ ᱛᱤᱭᱳᱜ ᱟᱹᱧ ᱠᱷᱟᱱ, ᱛᱚᱵᱮ ᱠᱷᱟᱱ ᱤᱧ ᱫᱩᱧ ᱯᱟᱭᱨᱟ ᱫᱟᱲᱮᱭᱟᱜᱼᱟ᱾ ᱟᱪᱪᱷᱟ᱾ ᱮ ᱵᱟᱵᱟ᱾ ᱟᱫᱚ ᱟᱢ ᱡᱩᱫᱤ ᱚᱱᱠᱟ ᱠᱚ ᱢᱮᱱ ᱠᱷᱟᱱ ᱛᱤᱭᱳᱜ ᱠᱮᱠᱚᱣᱟᱢ? ᱛᱤᱭᱳᱜ ᱫᱚᱢ ᱛᱤᱭᱳᱜᱼᱟ ᱵᱟᱡᱤᱛᱟ᱾ ᱪᱤᱠᱟᱹᱛᱮ ᱛᱤᱭᱳᱜ, ᱩᱱᱟᱹᱜ ᱫᱟᱨᱦᱟ ᱨᱮᱫᱚ ᱪᱤᱠᱟᱹᱛᱮᱢ ᱵᱚᱞᱚᱱᱟ? ᱦᱮᱸ, ᱦᱮᱸ᱾ ᱤᱱᱠᱟᱹ ᱫᱚ ᱯᱟᱭᱨᱟ ᱠᱟᱛᱮ ᱨᱮᱦᱚᱸ ᱵᱚᱞᱚᱱ ᱦᱩᱭᱩᱜᱼᱟ᱾ ᱦᱳᱭ᱾ ᱮ ᱵᱟᱵᱟ᱾ ᱴᱷᱤᱠ ᱚᱱᱮ ᱚᱱᱠᱟ ᱜᱮ ᱱᱟᱦᱟᱜ᱾ ᱦᱮᱸ᱾ ᱩᱱᱤ ᱢᱟᱹᱡᱷᱤ ᱠᱚᱨᱮᱱ ᱡᱟᱦᱟᱸᱭ ᱜᱩᱛᱤ ᱠᱚᱲᱟ, ᱞᱚᱫᱚᱢ ᱵᱟᱹᱵᱩ ᱦᱚᱸ ᱠᱤᱱᱛᱩ ᱫᱟᱨᱦᱟ ᱫᱟᱜ ᱯᱟᱭᱨᱟ ᱪᱟᱞᱟᱣ ᱠᱟᱛᱮ ᱟᱨᱟᱜ ᱩᱯᱟᱹᱞᱮ ᱛᱤᱭᱳᱜ ᱟᱫᱮᱭᱟ᱾ ᱦᱮᱸ᱾ ᱟᱨ ᱱᱩᱭ ᱦᱚᱸᱭ ᱨᱮᱵᱮᱱ ᱱᱟ᱾ ᱟᱫᱚ ᱤᱱᱟᱹ ᱦᱤᱞᱳᱜ ᱠᱷᱚᱱ ᱜᱮ ᱫᱤᱱᱟᱹᱢ ᱜᱮ ᱛᱤᱠᱤᱱ ᱵᱮᱲᱟ ᱚᱱᱟ ᱱᱤᱪᱚᱞ ᱫᱤᱥᱚᱢ ᱛᱟᱠ ᱨᱮ, ᱡᱟᱦᱟᱸ ᱚᱠᱛᱚ ᱜᱟᱹᱭ ᱠᱚ ᱜᱚᱴᱚᱜᱼᱟ ᱫᱟᱨᱮ ᱵᱩᱴᱟᱹ ᱨᱮ, ᱡᱟᱦᱟᱸ ᱚᱠᱛᱚ ᱠᱟᱰᱟ ᱠᱚ ᱡᱚᱵᱮᱜᱼᱟ ᱡᱷᱟᱨᱱᱟ ᱫᱟᱜ ᱨᱮ, ᱦᱮᱸ᱾ ᱩᱱ ᱥᱚᱢᱚᱭ ᱯᱟᱹᱱᱤ ᱰᱩᱵᱠᱤ ᱪᱮᱬᱮ ᱫᱤᱱᱟᱹᱢ ᱠᱤᱱ ᱩᱴᱩᱞ ᱰᱩᱵᱩᱞ ᱠᱤᱱ ᱠᱷᱤᱞᱰᱩ ᱮᱱᱮᱡᱼᱟ᱾ ᱦᱳᱭ, ᱦᱳᱭ, ᱦᱳᱭ᱾ ᱟᱫᱚ ᱠᱷᱤᱞᱰᱩ ᱮᱱᱮᱡ, ᱠᱷᱤᱞᱰᱩ ᱮᱱᱮᱡ ᱛᱮ ᱱᱚᱝᱠᱟ ᱟᱹᱠᱤᱱᱟᱜ ᱢᱚᱱᱮ ᱠᱷᱚᱱ ᱢᱚᱱᱮ ᱥᱮ ᱡᱤᱣᱤ ᱥᱟᱶ ᱡᱤᱣᱤ ᱛᱚᱯᱚᱞᱮᱱᱟ᱾ ᱟᱫᱚ ᱡᱮᱢᱚᱱ ᱵᱟᱝ ᱪᱷᱟᱯᱲᱟᱜ ᱞᱮᱠᱟ ᱵᱩᱡᱷᱟᱹᱜ ᱠᱟᱱᱟ᱾ ᱮ ᱵᱟᱵᱟ, ᱟᱪᱪᱷᱟ᱾ ᱮᱫᱷᱮ ᱵᱮᱫᱷᱮ᱾ ᱟᱫᱚ ᱦᱟᱸᱜ ᱡᱟᱦᱟᱸᱭ ᱠᱚ ᱜᱩᱯᱤ ᱠᱚ ᱪᱟᱞᱟᱣ ᱠᱚ ᱵᱟᱲᱟᱭ ᱫᱚᱠᱚ ᱵᱟᱲᱟᱭ ᱜᱮᱭᱟ᱾ ᱦᱮᱸ᱾ ᱟᱫᱚ ᱪᱮᱫ ᱮᱢ ᱞᱟᱹᱭ ᱵᱟᱲᱟᱭᱟ, ᱦᱮᱸ ᱥᱮ ᱵᱟᱝ? ᱦᱳᱭ᱾ ᱦᱳᱭ᱾ ᱦᱮᱸ, ᱪᱮᱫ ᱮᱢ ᱞᱟᱹᱭ ᱵᱟᱲᱟᱭᱟ? ᱢᱮᱱᱠᱷᱟᱱ ᱯᱟᱨᱟᱱᱤᱠ ᱠᱚᱨᱮᱱ ᱦᱚᱯᱚᱱ ᱮᱨᱟ ᱠᱤᱥᱟᱹᱬ ᱦᱚᱯᱚᱱ ᱮᱨᱟ ᱠᱟᱱ ᱨᱮᱦᱚᱸᱭ, ᱟᱭᱟᱜ ᱢᱚᱱᱮ ᱨᱮ ᱵᱚᱛᱚᱨ ᱫᱚ ᱢᱮᱱᱟᱜ ᱛᱟᱭᱟ᱾ ᱟᱪᱪᱷᱟ᱾ ᱡᱮ ᱩᱱᱤ ᱢᱟ ᱜᱩᱛᱤ ᱠᱚᱲᱟ ᱠᱟᱱᱟᱭ, ᱦᱳᱭ᱾ ᱟᱨ ᱤᱧ ᱢᱟ ᱠᱤᱥᱟᱹᱬ ᱦᱚᱯᱚᱱ ᱮᱨᱟ᱾ ᱦᱳᱭ᱾ ᱟᱪᱪᱷᱟ᱾ ᱯᱟᱞᱮᱫ ᱱᱚᱣᱟ ᱥᱟᱹᱜᱟᱹᱭ ᱫᱚ ᱱᱟᱦᱟᱜ ᱟᱛᱳ ᱦᱚᱲ ᱫᱚ, ᱚᱲᱟᱜ ᱦᱚᱲ ᱫᱚ ᱵᱟᱝ ᱠᱚ ᱢᱟᱱᱟᱣ ᱵᱟᱛᱟᱣᱟ᱾ ᱟᱪᱪᱷᱟ᱾ ᱛᱚ ᱚᱱᱟ ᱠᱟᱛᱷᱟ ᱫᱚ ᱥᱟᱹᱨᱤᱭᱮᱱ ᱜᱮᱭᱟ᱾ ᱦᱮᱸ᱾ ᱩᱱᱠᱩ ᱯᱟᱨᱟᱱᱤᱠ ᱠᱚᱨᱮᱱ ᱡᱟᱦᱟᱸᱭ ᱠᱤᱢᱤᱱ ᱠᱚ ᱢᱮᱱᱟᱜ ᱠᱚᱣᱟ, ᱦᱳᱭ, ᱦᱳᱭ᱾ ᱢᱟᱱᱮ ᱨᱤᱸᱫᱤ ᱢᱟᱹᱭ ᱨᱮᱱ ᱦᱤᱞᱤ ᱛᱮᱠᱚ ᱢᱤᱫ ᱫᱤᱱ ᱠᱚ ᱢᱮᱛᱟᱭ ᱠᱟᱱᱟ, "ᱮ ᱢᱟᱹᱭ, ᱱᱚᱣᱟ ᱫᱚᱢ ᱛᱟᱲᱟᱢ ᱵᱟᱹᱲᱛᱤᱭᱮᱫᱟ᱾ ᱮ ᱵᱟᱵᱟ᱾ ᱟᱪᱪᱷᱟ, ᱟᱪᱪᱷᱟ᱾ ᱟᱢ ᱫᱚ ᱜᱟᱹᱭ ᱜᱩᱯᱤ ᱞᱮ ᱵᱷᱮᱡᱟ ᱟᱠᱟᱫ ᱢᱮᱭᱟ᱾ ᱦᱟᱯᱮ ᱥᱮ, ᱛᱤᱱᱟᱹᱜ ᱮᱢ ᱦᱟᱨᱟ ᱜᱚᱫ ᱟᱠᱟᱱᱟ? ᱦᱳᱭ᱾ ᱟᱪᱪᱷᱟ᱾ ᱦᱟᱨᱟ ᱞᱮᱱ ᱢᱮ, ᱟᱢ ᱫᱚ ᱵᱩᱨᱩ ᱵᱩᱨᱩ ᱯᱟᱨᱚᱢ, ᱜᱮᱞᱵᱟᱨ ᱵᱩᱨᱩ ᱯᱟᱨᱚᱢ ᱨᱮᱞᱮ ᱡᱟᱶᱟᱭ ᱢᱮᱭᱟ ᱨᱟᱦᱤ ᱪᱟᱹᱰᱟᱹᱞ ᱟᱛᱮ᱾" ᱟᱪᱪᱷᱟ᱾ ᱩᱱᱤ ᱜᱩᱛᱤ ᱠᱚᱲᱟ ᱥᱟᱞᱟᱜ ᱨᱚᱲ ᱫᱚ ᱪᱮᱫ ᱦᱩᱭᱩᱜ ᱠᱟᱱ ᱛᱟᱢᱟ? ᱦᱳᱭ᱾ ᱱᱚᱝᱠᱟ ᱵᱩᱡᱷᱟᱹᱣ ᱢᱟᱱᱮ ᱠᱚ ᱵᱟᱲᱟᱭ ᱟᱠᱟᱫ ᱛᱟᱹᱠᱤᱱᱟ᱾ ᱢᱟᱱᱮ ᱠᱚ ᱵᱟᱨᱚᱱᱮ ᱠᱟᱱᱟ, ᱦᱳᱭ᱾ ᱟᱪᱪᱷᱟ, ᱟᱪᱪᱷᱟ᱾ ᱚᱱᱮ ᱠᱚ ᱢᱮᱱ ᱫᱚ, ᱦᱮᱸ᱾ ᱛᱩᱨᱩ ᱨᱩᱛᱩ ᱛᱤᱨᱭᱳ ᱥᱟᱰᱮ ᱠᱮᱠᱚ ᱠᱮᱠᱚ ᱵᱟᱱᱟᱢ᱾ ᱦᱮᱸ᱾ ᱛᱩᱨᱩ ᱨᱩᱛᱩ ᱛᱤᱨᱭᱳ ᱥᱟᱰᱮ ᱠᱮᱠᱚ ᱠᱮᱠᱚ ᱵᱟᱱᱟᱢ᱾ ᱵᱟᱱᱟᱢ᱾ ᱟᱢᱟᱜ ᱤᱧᱟᱜ ᱫᱩᱞᱟᱹᱲ ᱥᱟᱹᱜᱟᱹᱭ ᱵᱟᱰᱟᱭᱟᱠᱚ ᱥᱟᱱᱟᱢ᱾ ᱦᱳᱭ, ᱵᱟᱠᱚ ᱞᱟᱹᱭ ᱵᱟᱲᱟᱭᱟ᱾ ᱟᱫᱚ ᱰᱷᱮᱨ ᱫᱤᱱ ᱦᱩᱭ ᱞᱮᱱᱠᱷᱟᱱ ᱟᱫᱚ ᱠᱚ ᱵᱟᱰᱟᱭ ᱜᱮᱭᱟ ᱛᱚ᱾ ᱦᱮᱸ, ᱵᱟᱰᱟᱭᱟᱠᱚ᱾ ᱦᱳᱭ᱾ ᱦᱳᱭ, ᱟᱨ ᱦᱤᱲᱤᱧ ᱢᱟ ᱵᱟᱭ ᱦᱤᱲᱤᱧ ᱫᱟᱲᱮᱭᱟᱜᱼᱟ᱾ ᱪᱤᱠᱟᱹᱭ ᱦᱤᱲᱤᱧᱟ? ᱟᱨ ᱥᱮᱫᱟᱭ ᱠᱚ ᱧᱮᱯᱮᱞ ᱧᱟᱯᱟᱢ ᱨᱚᱯᱚᱲ᱾ ᱦᱮᱸ᱾ ᱚᱱᱟ ᱨᱮᱜᱮ ᱠᱚ ᱢᱮᱱ ᱮᱫᱟ, ᱟᱪᱪᱷᱟ ᱠᱟᱛᱷᱟ, ᱴᱷᱤᱠ ᱠᱟᱛᱷᱟ, ᱦᱟᱱᱟ ᱠᱟᱛᱷᱟ, ᱱᱚᱣᱟ ᱠᱟᱛᱷᱟ᱾ ᱟᱪᱪᱷᱟ᱾ ᱵᱟᱸᱠᱩᱲᱟ, ᱠᱳᱞᱠᱟᱛᱟ, ᱥᱟᱨᱮᱝᱜᱟ ᱢᱮᱱ ᱪᱷᱟᱛᱟ᱾ ᱟᱨ ᱩᱭᱦᱟᱹᱨ ᱟᱹᱪᱩᱨ ᱢᱮ ᱥᱮᱫᱟᱭ ᱠᱟᱛᱷᱟ᱾ ᱥᱮᱫᱟᱭ ᱠᱟᱛᱷᱟ᱾ ᱥᱮᱫᱟᱭ ᱫᱮᱭᱟ ᱵᱟᱝ ᱦᱤᱲᱤᱧᱚᱜᱼᱟ ᱥᱮᱫᱟᱭ ᱠᱟᱛᱷᱟ ᱫᱚ᱾ ᱟᱪᱪᱷᱟ᱾ ᱡᱟᱦᱟᱸ ᱞᱮᱠᱟ ᱨᱮᱦᱚᱸᱢ ᱩᱭᱦᱟᱹᱨᱚᱜᱼᱟ᱾ ᱨᱤᱞᱟᱹᱢᱟᱞᱟ ᱢᱚᱱᱮ ᱡᱤᱣᱤ ᱥᱟᱦᱟᱱ ᱱᱟᱹᱲᱤ ᱵᱟᱸᱫᱚ ᱱᱟᱹᱲᱤ ᱱᱟᱹᱲᱤ ᱞᱮᱠᱟ ᱜᱟᱵᱟᱱ ᱟᱠᱟᱱ ᱫᱚ᱾ ᱨᱤᱞᱟᱹᱢᱟᱞᱟ ᱢᱚᱱᱮ ᱡᱤᱣᱤ ᱥᱟᱦᱟᱱ ᱱᱟᱹᱲᱤ ᱵᱟᱸᱫᱚ ᱱᱟᱹᱲᱤ ᱱᱟᱹᱲᱤ ᱞᱮᱠᱟ ᱜᱟᱵᱟᱱ ᱟᱠᱟᱱ ᱫᱚ᱾ ᱦᱤᱸᱡᱚᱲ ᱵᱟᱦᱟ ᱞᱮᱠᱟ ᱢᱟᱹᱨᱤ, ᱞᱮᱠᱟ ᱢᱟᱹᱨᱤ ᱜᱟᱵᱟᱱ ᱟᱠᱟᱱ ᱫᱚ᱾ ᱦᱤᱸᱡᱚᱲ ᱵᱟᱦᱟ ᱞᱮᱠᱟ ᱢᱟᱹᱨᱤ, ᱞᱮᱠᱟ ᱢᱟᱹᱨᱤ ᱜᱟᱵᱟᱱ ᱟᱠᱟᱱ ᱫᱚ᱾ ᱞᱚᱵᱚ ᱠᱷᱟᱱᱮᱢ ᱠᱮᱡᱮᱞ ᱯᱷᱟᱨᱪᱟᱭ, ᱠᱷᱚᱫᱮ ᱠᱷᱟᱱᱮᱢ ᱠᱚᱰᱚᱨ ᱯᱷᱟᱨᱪᱟᱭ, ᱜᱟᱵᱟᱱ ᱟᱠᱟᱱ ᱢᱚᱱᱮ ᱡᱤᱣᱤ, ᱢᱚᱱᱮ ᱡᱤᱣᱤ ᱪᱤᱠᱟᱹ ᱯᱷᱟᱨᱪᱟᱭᱟ? ᱞᱚᱵᱚ ᱠᱷᱟᱱᱮᱢ ᱠᱮᱡᱮᱞ ᱯᱷᱟᱨᱪᱟᱭ, ᱠᱷᱚᱫᱮ ᱠᱷᱟᱱᱮᱢ ᱠᱚᱰᱚᱨ ᱯᱷᱟᱨᱪᱟᱭ, ᱛᱚᱯᱚᱞ ᱟᱠᱟᱱ ᱢᱚᱱᱮ ᱡᱤᱣᱤ, ᱢᱚᱱᱮ ᱡᱤᱣᱤ ᱪᱤᱠᱟᱹ ᱯᱷᱟᱨᱪᱟᱭᱟ? ᱢᱚᱱᱮ ᱡᱤᱣᱤ ᱪᱤᱠᱟᱹ ᱯᱷᱟᱨᱪᱟᱭᱟ? ᱢᱚᱱᱮ ᱡᱤᱣᱤ ᱪᱤᱠᱟᱹ ᱯᱷᱟᱨᱪᱟᱭᱟ? ᱞᱚᱵᱚ ᱠᱷᱟᱱᱮᱢ ᱠᱮᱪᱮᱞ ᱯᱷᱟᱨᱪᱟᱭᱟ᱾ ᱠᱷᱚᱫᱮ ᱠᱷᱟᱱᱮᱢ ᱠᱚᱰᱚᱨ ᱯᱷᱟᱨᱪᱟᱭᱟ᱾ ᱟᱪᱪᱷᱟ᱾ ᱟᱨ ᱛᱚᱯᱚᱞ ᱟᱠᱟᱱ ᱢᱚᱱᱮ ᱡᱤᱣᱤ ᱫᱚ ᱵᱟᱵᱮᱨ ᱵᱚᱲᱦᱚ ᱞᱮᱠᱟ ᱜᱩᱲᱭᱟᱹᱣ ᱥᱟᱢᱴᱟᱣ ᱟᱠᱟᱱ, ᱜᱩᱲ ᱛᱟᱵᱮᱱ ᱞᱮᱠᱟ ᱥᱟᱱᱟᱣ ᱟᱠᱟᱱ, ᱦᱮᱸ᱾ ᱥᱮ ᱪᱤᱠᱟᱹᱛᱮᱢ ᱥᱟᱢᱴᱟᱣᱟ? ᱦᱳᱭ᱾ ᱥᱟᱹᱨᱤᱜᱮ᱾ ᱟᱫᱚ ᱯᱟᱹᱨᱠᱟᱹᱣ ᱡᱤᱱᱤᱥ ᱫᱚ ᱠᱚᱴᱷᱤᱱ ᱡᱤᱱᱤᱥ ᱠᱟᱱᱟ ᱥᱮ᱾ ᱦᱮᱸ, ᱦᱮᱸ᱾ ᱦᱳᱭ᱾ ᱯᱟᱹᱨᱠᱟᱹᱣ ᱟᱫᱚ ᱚᱱᱮ ᱠᱤᱱ ᱯᱟᱹᱨᱠᱟᱹᱣ ᱟᱠᱟᱱ ᱫᱚ ᱦᱟᱸᱜ᱾ ᱦᱳᱭ, ᱥᱟᱹᱨᱤᱜᱮ᱾ ᱟᱢ ᱦᱚᱸ ᱤᱧ ᱜᱮᱢ ᱠᱷᱚᱡᱟ, ᱟᱢ ᱜᱤᱧ ᱠᱷᱚᱡᱟ᱾ ᱧᱟᱯᱟᱢ ᱞᱟᱹᱜᱤᱫ ᱢᱚᱱᱮ ᱨᱟᱜ ᱦᱚᱢᱚᱨᱟ᱾ ᱦᱮᱸ᱾ ᱦᱳᱭ, ᱦᱳᱭ᱾ ᱟᱫᱚ ᱫᱤᱱᱟᱹᱢ ᱜᱮ ᱛᱤᱠᱤᱱ ᱧᱮᱯᱮᱞ ᱦᱩᱭᱩᱜ ᱠᱟᱱ ᱛᱟᱹᱠᱤᱱᱟ᱾ ᱦᱳᱭ᱾ ᱟᱪᱪᱷᱟ᱾ ᱢᱮᱱᱠᱷᱟᱱ ᱪᱮᱫ ᱮᱢ ᱞᱟᱹᱭᱫᱟ? ᱚᱱᱮ ᱯᱟᱹᱨᱠᱟᱹᱣ ᱠᱟᱛᱷᱟ ᱜᱮ ᱞᱟᱹᱭ᱾ ᱟᱪᱪᱷᱟ᱾ ᱯᱟᱹᱨᱠᱟᱹᱣ ᱠᱟᱛᱷᱟ ᱫᱚ ᱠᱚᱴᱷᱤᱱ ᱡᱤᱱᱤᱥ ᱠᱟᱱᱟ᱾ ᱦᱮᱸ᱾ ᱢᱮᱛᱟᱢ ᱠᱟᱹᱱᱟᱹᱧ, ᱡᱟᱦᱟᱸᱭ ᱡᱟᱦᱟᱸ ᱨᱮ ᱯᱟᱹᱨᱠᱟᱹᱜ ᱟᱭ, ᱢᱮᱛᱟᱢ ᱠᱟᱹᱱᱟᱹᱧ, ᱩᱱᱤ ᱫᱚ ᱵᱟᱢ ᱵᱟᱹᱜᱤ ᱦᱚᱪᱚ ᱫᱟᱲᱮᱭᱟᱭᱟ᱾ ᱠᱟᱲᱟ ᱯᱟᱦᱟᱨᱮᱢ ᱯᱟᱦᱟᱨᱮᱢ, ᱢᱮᱛᱟᱢ ᱠᱟᱹᱱᱟᱹᱧ, ᱵᱟᱭ ᱪᱷᱟᱰᱟᱜᱼᱟ᱾ ᱦᱳᱭ᱾ ᱦᱳᱭ᱾ ᱱᱚᱜᱼᱚ ᱱᱚᱝᱠᱟᱱᱟᱜ ᱠᱟᱛᱷᱟ ᱠᱟᱱᱟ᱾ ᱚᱱᱠᱟᱜᱮ ᱦᱮᱸ᱾ ᱩᱱᱠᱤᱱ ᱢᱟ ᱫᱤᱱᱟᱹᱢ ᱜᱮ ᱛᱤᱠᱤᱱ ᱵᱮᱲᱟ ᱧᱮᱯᱮᱞᱟᱠᱤᱱ, ᱧᱟᱯᱟᱢᱟᱠᱤᱱ᱾ ᱥᱩᱨ ᱥᱩᱯᱩᱨ ᱜᱟᱹᱭ ᱠᱟᱰᱟ ᱠᱤᱱ ᱜᱩᱯᱤᱭᱟ᱾ ᱟᱪᱪᱷᱟ᱾ ᱟᱨ ᱛᱤᱠᱤᱱ ᱵᱮᱲᱟ ᱯᱟᱹᱱᱤ ᱰᱩᱵᱠᱤ ᱪᱮᱬᱮ ᱞᱮᱠᱟ ᱚᱱᱟ ᱫᱟᱨᱦᱟ ᱫᱟᱜ ᱨᱮᱠᱤᱱ ᱩᱱᱩᱢ ᱮᱱᱮᱡ ᱟᱹᱠᱤᱱ, ᱠᱷᱤᱞᱰᱩ ᱮᱱᱮᱡ ᱟᱹᱠᱤᱱ᱾ ᱟᱪᱪᱷᱟ᱾ ᱟᱪᱪᱷᱟ᱾ ᱛᱚ ᱱᱚᱝᱠᱟ ᱜᱮ ᱱᱟᱦᱟᱜ ᱢᱤᱫ ᱫᱤᱱ ᱟᱛᱳ ᱨᱮ ᱠᱟᱨᱟᱢ ᱠᱚ ᱵᱤᱫ ᱠᱮᱫᱟ᱾ ᱦᱚᱸ᱾ ᱟᱫᱚ ᱠᱟᱨᱟᱢ ᱠᱚ ᱵᱤᱫ ᱠᱷᱟᱱ ᱟᱹᱰᱤ ᱨᱟᱹᱥᱠᱟᱹ ᱨᱮᱱᱟᱜ ᱠᱟᱛᱷᱟ ᱥᱮ? ᱟᱹᱰᱤ ᱨᱟᱹᱥᱠᱟᱹ ᱨᱮᱱᱟᱜ ᱠᱟᱛᱷᱟ᱾ ᱚᱱᱟ ᱠᱟᱛᱷᱟ ᱨᱮ ᱵᱟᱠᱚ ᱢᱮᱱᱟ, ᱡᱟᱦᱟᱸ ᱫᱚ ᱡᱟᱦᱟᱸ ᱞᱮᱠᱟ ᱜᱮ, ᱵᱟᱦᱟ ᱠᱟᱨᱟᱢ ᱫᱚ ᱛᱟᱦᱟᱸ ᱨᱮ ᱛᱟᱜᱮ᱾ ᱛᱟᱦᱟᱸ ᱨᱮ ᱛᱟᱜᱮ᱾ ᱟᱪᱪᱷᱟ᱾ ᱦᱳᱭ᱾ ᱟᱫᱚ ᱚᱱᱟ ᱠᱟᱨᱟᱢ ᱟᱠᱷᱲᱟ ᱨᱮ ᱱᱟᱦᱟᱜ ᱟᱹᱰᱤ ᱥᱟᱸᱜᱮ ᱦᱚᱲ ᱠᱚ ᱡᱟᱣᱨᱟ ᱟᱠᱟᱱᱟ ᱟᱨ ᱟᱹᱰᱤ ᱥᱟᱸᱜᱮ ᱦᱚᱲ ᱠᱚ ᱮᱱᱮᱡ ᱡᱚᱝ ᱠᱟᱱᱟ ᱠᱚ, ᱥᱮᱨᱮᱧ ᱡᱚᱝ ᱠᱟᱱᱟ ᱠᱚ᱾ ᱟᱪᱪᱷᱟ᱾ ᱛᱚ ᱤᱱᱟᱹ ᱦᱤᱞᱳᱜ ᱩᱱᱠᱤᱱ ᱡᱟᱦᱟᱸ ᱠᱤᱱ ᱮᱱᱮᱡ ᱥᱮᱨᱮᱧ ᱞᱮᱫᱟ, ᱚᱱᱟ ᱫᱚ ᱠᱤᱱᱛᱩ ᱟᱹᱠᱤᱱ ᱥᱩᱢᱩᱝ ᱨᱮᱜᱮ᱾ ᱦᱳᱭ᱾ ᱟᱨ ᱤᱱᱟᱹ ᱦᱤᱞᱳᱜᱟᱜ ᱚᱱᱟ ᱫᱷᱟᱹᱨᱛᱤ ᱫᱷᱩᱲᱤ ᱨᱮ ᱠᱷᱮᱞᱳᱰ ᱠᱟᱛᱮ ᱡᱟᱦᱟᱸ ᱫᱷᱩᱲᱤ ᱞᱟᱴᱷᱟ ᱞᱮᱱ ᱫᱚ, ᱥᱟᱹᱨᱤ ᱥᱟᱹᱨᱤ ᱜᱮ ᱚᱱᱟ ᱫᱚ ᱵᱟᱝ ᱛᱮ ᱵᱟᱝ, ᱠᱚᱴᱟ ᱛᱮᱦᱚᱸ ᱵᱟᱝ ᱠᱚᱴᱟ ᱯᱷᱟᱨᱪᱟᱜ ᱠᱟᱱᱟ᱾ ᱟᱪᱪᱷᱟ᱾ ᱮ ᱵᱟᱵᱟ᱾ ᱛᱚ ᱡᱟᱭᱦᱳᱠ, ᱵᱟᱦᱟ ᱵᱚᱸᱜᱟ ᱠᱟᱱ ᱨᱮᱦᱚᱸ ᱡᱚᱠᱷᱚᱱ ᱨᱤᱫᱤ ᱵᱟᱹᱭ ᱟᱞᱟᱫᱟ ᱵᱚᱸᱜᱟ ᱠᱟᱹᱦᱱᱤ ᱨᱮ ᱠᱟᱨᱟᱢ ᱟᱠᱷᱲᱟ ᱵᱚᱱ ᱧᱟᱢ ᱟᱠᱟᱫᱟ, ᱥᱟᱹᱨᱤ ᱜᱮ ᱛᱤᱱᱟᱹᱜ ᱨᱚᱠᱚᱢ ᱛᱮᱵᱚᱱ ᱠᱟᱨᱟᱢ ᱵᱟᱲᱟᱭ ᱜᱮᱭᱟᱢ ᱛᱚ? ᱡᱟᱣᱟ ᱠᱟᱨᱟᱢ, ᱦᱮᱸ᱾ ᱵᱚᱸᱜᱟ ᱠᱟᱨᱟᱢ, ᱰᱟᱺᱜᱩᱣᱟᱹ ᱠᱟᱨᱟᱢ᱾ ᱚᱯᱷᱮᱞ ᱠᱟᱨᱟᱢ, ᱢᱟᱹᱡᱷᱤ, ᱰᱟᱺᱜᱩᱣᱟᱹ ᱠᱟᱨᱟᱢ᱾ ᱦᱮᱸ, ᱰᱟᱺᱜᱩᱣᱟᱹ ᱠᱟᱨᱟᱢ ᱦᱚᱸᱠᱚ ᱢᱮᱱᱟᱜᱼᱟ ᱱᱚᱛᱮ᱾ ᱢᱟᱱᱮ ᱰᱟᱺᱜᱩᱣᱟᱹ ᱠᱟᱨᱟᱢ ᱫᱚ ᱚᱠᱟ ᱞᱮᱠᱟ? ᱰᱟᱺᱜᱩᱣᱟᱹ ᱠᱟᱨᱟᱢ ᱠᱚ, ᱰᱟᱺᱜᱩᱣᱟᱹ ᱠᱩᱲᱤ ᱜᱤᱫᱽᱨᱟᱹ ᱠᱚ ᱚᱱᱟ ᱠᱟᱨᱟᱢ ᱠᱚ ᱤᱭᱟᱹ ᱦᱚᱪᱚ ᱠᱚᱫᱚ, ᱚᱱᱟ ᱡᱟᱣᱟ ᱦᱚᱪᱚ ᱠᱚᱫᱚ ᱠᱚ ᱥᱮ ᱪᱮᱫ? ᱟᱪᱪᱷᱟ, ᱟᱪᱪᱷᱟ᱾ ᱦᱳᱭ᱾ ᱰᱟᱺᱜᱩᱣᱟᱹ ᱠᱩᱲᱤ ᱜᱤᱫᱽᱨᱟᱹ ᱠᱟᱨᱟᱢ ᱠᱚ ᱵᱤᱫ ᱦᱚᱪᱚ ᱠᱚᱣᱟ᱾ ᱦᱳᱭ, ᱮᱨ ᱦᱚᱪᱚ ᱠᱚᱣᱟ ᱟᱫᱚ ᱠᱚ᱾ ᱱᱟᱦᱟᱜ ᱦᱟᱹᱭᱦᱟᱹᱨ ᱦᱚᱪᱚ ᱠᱚᱣᱟ ᱠᱚ ᱡᱟᱣᱟ᱾ ᱦᱳᱭ, ᱦᱳᱭ᱾ ᱟᱫᱚ ᱠᱟᱨᱟᱢ ᱵᱩᱴᱟᱹ ᱨᱮ ᱥᱟᱵ ᱠᱟᱛᱮ ᱪᱮᱫ ᱞᱮᱠᱟ ᱠᱚ ᱞᱟᱹᱭᱟ? ᱦᱳᱭ, ᱢᱮᱱ ᱜᱮᱭᱟ᱾ ᱪᱮᱫ ᱞᱟᱹᱜᱤᱫ ᱫᱚ ᱩᱞᱟᱹᱴ ᱠᱟᱪᱟᱲ ᱯᱮ ᱨᱟᱜ ᱮᱫᱟ ᱢᱟᱹᱭ? ᱦᱮᱸ᱾ ᱵᱟᱝᱟ, ᱡᱟᱶᱟᱭ ᱞᱟᱹᱜᱤᱫ᱾ ᱦᱚᱸ, ᱚᱠᱚᱭ ᱫᱚ ᱢᱮᱱᱫᱟ ᱜᱤᱫᱽᱨᱟᱹ ᱞᱟᱹᱜᱤᱫ᱾ ᱥᱟᱹᱨᱤᱜᱮ ᱠᱟᱨᱟᱢ ᱜᱚᱸᱥᱟᱭ ᱫᱚ ᱡᱟᱶᱟᱭ ᱦᱚᱸᱭ ᱧᱟᱢ ᱟᱠᱚᱣᱟ᱾ ᱦᱮᱸ᱾ ᱦᱮᱸ᱾ ᱟᱫᱚ ᱚᱱᱠᱟ ᱜᱮ ᱯᱟᱞᱮ ᱦᱟᱸᱜ ᱨᱤᱸᱫᱤ ᱢᱟᱹᱭ ᱟᱞᱟᱫᱟ ᱵᱟᱹᱵᱩ ᱦᱚᱸ ᱚᱱᱟ ᱠᱟᱨᱟᱢ ᱟᱠᱷᱲᱟ ᱨᱮ ᱟᱹᱰᱤ ᱡᱳᱨ ᱠᱤᱱ ᱨᱟᱹᱥᱠᱟᱹ ᱞᱮᱫᱟ᱾ ᱟᱪᱪᱷᱟ᱾ ᱛᱚ ᱡᱟᱭᱦᱳᱠ, ᱠᱟᱛᱷᱟ ᱠᱟᱛᱷᱟ ᱛᱮ ᱟᱹᱰᱤ ᱜᱷᱟᱹᱲᱤᱡ ᱵᱚᱱ ᱛᱷᱩᱛᱤ ᱠᱮᱫᱟ᱾ ᱢᱟ ᱛᱚᱵᱮ ᱠᱷᱟᱱ ᱠᱟᱨᱟᱢ ᱮᱱᱮᱡ ᱧᱮᱞ ᱜᱚᱫ ᱞᱮ ᱛᱟᱵᱚᱱ ᱯᱮ᱾ ᱛᱤᱨᱤ ᱛᱤᱨᱤ ᱛᱤᱛᱨᱤᱭᱚ ᱱᱚᱠᱚᱭ ᱚᱨᱚᱝ ᱟᱞᱮ ᱱᱚᱠᱚᱭ ᱱᱚᱨᱚᱝ, ᱛᱤᱨᱤ ᱛᱤ ᱛᱩᱲᱩ ᱵᱟᱱᱟ ᱵᱟᱱᱟᱢ ᱟᱞᱮ ᱚᱠᱚᱭ ᱵᱟᱱᱟ᱾ ᱛᱤᱨᱤ ᱛᱤᱨᱤ ᱛᱤᱛᱨᱤᱭᱚ ᱛᱤᱨᱭᱚᱭ ᱚᱨᱚᱝ ᱟᱞᱮ ᱚᱠᱚᱭ ᱱᱚᱨᱚᱝ, ᱛᱤ ᱵᱟᱱᱟᱢ ᱚᱠᱚᱭ ᱵᱟᱱᱟᱢ ᱟᱞᱮ ᱚᱠᱚᱭ ᱵᱟᱱᱟᱢ᱾ ᱛᱤᱨᱤ ᱛᱤᱨᱤ ᱛᱤᱛᱨᱤᱭᱚ ᱱᱚᱠᱚᱭ ᱱᱚᱨᱚᱝ ᱟᱞᱮ ᱱᱚᱠᱚᱭ ᱱᱚᱨᱚᱝ, ᱛᱤᱨᱤ ᱛᱤ ᱦᱩᱫᱩᱲ ᱵᱟᱱᱟᱢ ᱚᱠᱚᱭ ᱵᱟᱱᱟᱢ᱾ ᱫᱚ ᱦᱟᱸᱜ ᱤᱱᱟᱹ ᱦᱤᱞᱳᱜ ᱟᱹᱰᱤ ᱜᱷᱟᱹᱲᱤᱡ ᱟᱠᱷᱲᱟ ᱨᱮ ᱵᱟᱭ ᱧᱮᱞ ᱟᱠᱟᱱᱟ ᱨᱤᱸᱫᱤ ᱢᱟᱹᱭ᱾ ᱚᱱᱟᱛᱮ ᱟᱨᱦᱚᱸ ᱟᱡ ᱨᱮᱱ ᱦᱤᱞᱤ ᱛᱮᱠᱚ ᱫᱟᱫᱟ ᱛᱟᱠᱚ ᱫᱚ ᱥᱟᱱᱟᱢᱟᱜ ᱠᱚ ᱴᱷᱟᱹᱣᱠᱟᱹ ᱴᱷᱤᱠ ᱠᱮᱫᱟ᱾ ᱟᱪᱪᱷᱟ᱾ ᱪᱮᱫ ᱠᱷᱚᱱ ᱪᱮᱫ ᱪᱤᱠᱟᱹᱜ ᱠᱟᱱᱟ, ᱚᱠᱟ ᱨᱮᱱᱟᱜ ᱫᱟᱜ ᱚᱠᱟᱨᱮ ᱟᱸᱡᱮᱫᱚᱜ ᱠᱟᱱᱟ᱾ ᱟᱫᱚ ᱠᱚ ᱢᱮᱱᱫᱟ, "ᱵᱟᱝᱟ, ᱱᱩᱭ ᱫᱚ ᱡᱟᱶᱟᱭ ᱠᱟᱭ ᱦᱩᱭᱩᱜᱼᱟ᱾" ᱟᱪᱪᱷᱟ᱾ ᱦᱳᱭ᱾ ᱢᱟ ᱦᱟᱹᱱᱤ ᱟᱹᱰᱤ ᱨᱟᱹᱥᱠᱟᱹ ᱛᱮ ᱱᱩᱭ ᱢᱤᱫᱴᱟᱝ ᱩᱱᱤ ᱟᱭᱳ ᱦᱚᱲ 50 ᱴᱟᱠᱟ ᱥᱤᱨᱯᱟᱹᱭ ᱮᱢ ᱟᱠᱟᱫᱟ᱾ ᱢᱟ ᱱᱩᱭ ᱧᱩᱛᱩᱢ ᱛᱮ ᱢᱤᱫ ᱫᱷᱟᱣ ᱡᱳᱨ ᱧᱚᱜ ᱢᱤᱫᱴᱟᱝ ᱦᱟᱛ ᱛᱟᱹᱞᱤ ᱮᱢ ᱛᱟᱵᱚᱱ ᱯᱮ ᱢᱟ᱾ ᱦᱳᱭ, ᱦᱳᱭ᱾ ᱦᱳᱭ, ᱦᱳᱭ, ᱦᱳᱭ᱾ ᱟᱞᱮ ᱯᱟᱥᱴᱟ ᱠᱷᱚᱱ ᱦᱚᱸ ᱩᱱᱤ ᱟᱭᱳ ᱦᱚᱲ ᱟᱹᱰᱤ ᱟᱹᱰᱤ ᱥᱟᱨᱦᱟᱣ᱾ ᱟᱫᱚ ᱠᱷᱟᱱ ᱱᱚᱝᱠᱟ ᱜᱮ ᱦᱟᱸᱜ, ᱦᱮᱸ, ᱨᱤᱸᱫᱤ ᱢᱟᱹᱭ ᱟᱨ ᱞᱚᱫᱚ ᱵᱟᱹᱵᱩᱣᱟᱜ ᱦᱟᱨᱟ ᱡᱩᱣᱟᱹᱱ ᱚᱠᱛᱚ ᱨᱮᱱᱟᱜ, ᱦᱮᱸ, ᱟᱹᱠᱤᱱᱟᱜ ᱢᱚᱱᱮ ᱠᱷᱚᱱ ᱢᱚᱱᱮ ᱡᱤᱣᱤ ᱥᱟᱶ ᱡᱤᱣᱤ ᱛᱚᱯᱚᱞ ᱢᱤᱫ ᱮᱱᱟ᱾ ᱦᱮᱸ᱾ ᱟᱨ ᱫᱤᱱᱟᱹᱢ ᱜᱮ ᱱᱚᱝᱠᱟ ᱛᱤᱠᱤᱱ ᱵᱮᱲᱟ ᱠᱤᱱ ᱧᱟᱯᱟᱢ ᱠᱟᱱᱟ ᱠᱤᱱ, ᱧᱮᱯᱮᱞ ᱠᱟᱱᱟ ᱠᱤᱱ, ᱚᱱᱟ ᱵᱩᱨᱩ ᱥᱚᱝᱠᱷᱟ ᱨᱮ ᱜᱟᱹᱭ ᱜᱩᱯᱤ ᱜᱩᱯᱤ, ᱠᱟᱰᱟ ᱜᱩᱯᱤ ᱜᱩᱯᱤ᱾ ᱮ ᱵᱟᱵᱟ, ᱪᱮᱫ ᱫᱩᱞᱟᱹᱲᱤᱭᱟᱹ ᱠᱤᱱ ᱫᱩᱞᱟᱹᱲ ᱠᱮᱫᱟ, ᱵᱚᱲ ᱞᱮᱠᱟ ᱠᱤᱱ ᱵᱮᱫᱷᱟᱣ ᱠᱮᱫ ᱫᱚ᱾ ᱦᱮᱸ᱾ ᱦᱳᱭ᱾ ᱟᱫᱚ ᱡᱚᱠᱷᱚᱱ ᱱᱚᱝᱠᱟ ᱜᱮ, ᱦᱮᱸ, ᱚᱲᱟᱜ ᱦᱚᱲ ᱡᱚᱛᱚ ᱠᱚ ᱵᱟᱲᱟᱭ ᱪᱟᱵᱟ ᱠᱮᱫᱟ᱾ ᱟᱫᱚ ᱠᱚ ᱢᱮᱱᱫᱟ, "ᱱᱚᱣᱟ ᱢᱟ ᱟᱹᱰᱤ ᱞᱟᱡᱟᱣ ᱯᱟᱠᱟᱲ ᱠᱟᱛᱷᱟ ᱠᱟᱱᱟ᱾ ᱦᱮᱸ᱾ ᱯᱟᱨᱟᱱᱤᱠ ᱠᱚᱨᱮᱱ ᱦᱚᱯᱚᱱ ᱮᱨᱟ, ᱦᱮᱸ, ᱟᱹᱰᱤ ᱠᱤᱥᱟᱹᱬ ᱦᱚᱯᱚᱱ ᱮᱨᱟ, ᱟᱨ ᱜᱩᱛᱤ ᱠᱚᱲᱟ ᱴᱷᱮᱱ ᱡᱟᱶᱟᱭᱚᱜᱼᱟ᱾ ᱦᱳᱭ᱾ ᱱᱚᱣᱟ ᱫᱚ ᱵᱟᱝ ᱦᱩᱭᱩᱜᱼᱟ᱾" ᱟᱫᱚ ᱯᱮᱲᱟ ᱯᱟᱹᱲᱦᱟᱹ ᱠᱚ ᱞᱟᱹᱭ ᱟᱠᱚ ᱠᱟᱱᱟ, "ᱮ ᱠᱩᱢᱟᱹᱝ, ᱢᱟᱥᱮ, ᱯᱮᱲᱟ ᱠᱚ ᱧᱮᱞ ᱟᱞᱮ ᱢᱮ᱾ ᱦᱳᱭ᱾ ᱦᱚᱯᱚᱱ ᱢᱟᱹᱭ ᱦᱟᱨᱟᱭᱮᱱ ᱛᱟᱞᱮᱭᱟ᱾" ᱟᱪᱪᱷᱟ᱾ ᱦᱮᱸ, ᱴᱷᱤᱠ ᱜᱮᱭᱟ᱾ ᱚᱱᱠᱟ ᱜᱮ ᱛᱮᱧᱟᱝ ᱠᱚ, ᱠᱩᱢᱟᱹᱝ ᱠᱚ ᱱᱚᱝᱠᱟ ᱠᱷᱚᱵᱚᱨ ᱜᱚᱴᱟ ᱠᱚ ᱞᱟᱹᱭᱟᱫ ᱠᱚᱣᱟ᱾ ᱟᱫᱚ ᱥᱟᱹᱨᱤᱜᱮ ᱱᱚᱝᱠᱟ ᱢᱟᱜᱽ ᱵᱚᱸᱜᱟ ᱯᱟᱨᱚᱢ ᱥᱟᱶ ᱥᱟᱶᱛᱮ ᱵᱟᱦᱟ ᱵᱚᱸᱜᱟ ᱢᱩᱞᱩᱜ ᱮᱱ ᱠᱷᱟᱱ ᱜᱮ ᱥᱟᱹᱨᱤᱜᱮ ᱥᱟᱹᱜᱩᱱ ᱫᱚ ᱥᱮᱴᱮᱨᱮᱱᱟ᱾ ᱟᱪᱪᱷᱟ᱾ ᱟᱪᱪᱷᱟ᱾ ᱢᱮᱱᱫᱚ ᱵᱩᱨᱩ ᱵᱩᱨᱩ ᱯᱟᱨᱚᱢ, 12 ᱵᱩᱨᱩ ᱯᱟᱨᱚᱢ ᱠᱷᱚᱱ ᱱᱟᱣᱟ ᱯᱮᱲᱟ ᱠᱚ ᱵᱚᱞᱚᱭᱮᱱᱟ᱾ ᱟᱪᱪᱷᱟ᱾ ᱟᱪᱪᱷᱟ᱾ ᱠᱩᱞᱦᱤ ᱢᱩᱪᱟᱹᱫ ᱨᱮ ᱦᱟᱹᱛᱤ ᱥᱟᱫᱚᱢ ᱠᱚ ᱛᱚᱞ ᱠᱮᱫ ᱠᱚᱣᱟ᱾ ᱦᱮᱸ᱾ ᱟᱨ ᱯᱮᱲᱟ ᱠᱚ ᱵᱚᱞᱚᱭᱮᱱᱟ ᱮᱠᱫᱚᱢ ᱯᱟᱨᱟᱱᱤᱠ ᱠᱚᱣᱟᱜ ᱵᱟᱠᱷᱳᱞ ᱛᱮ᱾ ᱟᱪᱪᱷᱟ᱾ ᱟᱪᱪᱷᱟ᱾ ᱟᱫᱚ ᱠᱷᱟᱱ ᱯᱮᱲᱟ ᱠᱚ ᱵᱚᱞᱚᱭᱮᱱ ᱠᱷᱟᱱ ᱵᱷᱤᱛᱟᱹᱨ ᱚᱲᱟᱜ ᱨᱮ ᱟᱹᱰᱤ ᱢᱚᱡᱽ ᱛᱮ ᱦᱚᱯᱚᱱ ᱢᱟᱹᱭ ᱨᱤᱸᱫᱤ ᱢᱟᱹᱭ ᱫᱚᱠᱚ ᱥᱟᱡᱟᱣᱮ ᱠᱟᱱᱟ᱾ ᱟᱪᱪᱷᱟ᱾ ᱟᱡ ᱨᱮᱱ ᱦᱤᱞᱤ ᱛᱮᱠᱚ᱾ ᱨᱚᱱᱮ ᱵᱚᱱᱮ᱾ ᱨᱚᱫᱮ ᱠᱟᱱᱟ ᱠᱚ, ᱱᱟᱹᱠᱤᱡᱮ ᱠᱟᱱᱟ ᱠᱚ, ᱵᱟᱸᱫᱮᱭᱮ ᱠᱟᱱᱟ ᱠᱚ᱾ ᱟᱫᱚ ᱯᱮᱲᱟ ᱢᱟᱠᱚ ᱫᱩᱲᱩᱵ ᱟᱠᱟᱱᱟ ᱨᱟᱪᱟᱨᱮ᱾ ᱦᱳᱭ, ᱦᱳᱭ᱾ ᱟᱨ ᱵᱷᱤᱛᱟᱹᱨ ᱚᱲᱟᱜ ᱠᱷᱚᱱ ᱢᱟᱨᱟᱝ ᱦᱤᱞᱤ ᱦᱟᱸᱜ ᱮ ᱟᱹᱭᱩᱨ ᱩᱰᱩᱠᱮ ᱠᱟᱱᱟ᱾ ᱟᱪᱪᱷᱟ, ᱟᱪᱪᱷᱟ᱾ ᱟᱪᱪᱷᱟ᱾ ᱟᱫᱚ ᱦᱟᱸᱜ ᱢᱟᱨᱟᱝ ᱦᱤᱞᱤ ᱞᱚᱴᱟ ᱫᱟᱜ ᱮ ᱥᱮᱯᱮᱧ ᱟᱠᱟᱫᱟ᱾ ᱦᱮᱸ᱾ ᱟᱨ ᱠᱤᱱ ᱩᱰᱩᱠ ᱦᱤᱡᱩᱜ ᱠᱟᱱᱟ᱾ ᱢᱮᱱᱠᱷᱟᱱ ᱢᱟᱨᱟᱝ ᱦᱤᱞᱤᱭᱟᱜ ᱢᱚᱱᱮ ᱨᱮᱦᱚᱸ ᱜᱩᱨᱞᱟᱹᱜ ᱠᱟᱱᱟ, ᱯᱟᱪᱮ ᱦᱚᱯᱚᱱ ᱢᱟᱹᱭᱮ ᱧᱤᱨ ᱛᱟᱞᱮ, ᱟᱺᱜᱤᱨᱚᱜ ᱛᱟᱞᱮᱭᱟᱭ ᱜᱩᱯᱤ ᱠᱚᱲᱟ ᱥᱟᱞᱟᱜ᱾ ᱟᱫᱚ ᱚᱱᱠᱟ ᱩᱭᱦᱟᱹᱨ ᱩᱭᱦᱟᱹᱨ ᱛᱮ ᱡᱚᱠᱷᱚᱱᱮ ᱩᱰᱩᱠᱚᱜ ᱠᱟᱱᱟ, ᱚᱠᱟ ᱞᱮᱠᱟ ᱪᱚ ᱵᱷᱤᱛᱤᱨ ᱚᱲᱟᱜ ᱨᱮᱱᱟᱜ ᱫᱩᱣᱟᱹᱨ ᱜᱟᱱᱟᱰᱤ ᱨᱮ ᱟᱭᱟᱜ ᱵᱟᱸᱫᱮ ᱞᱩᱜᱽᱲᱤ ᱡᱷᱟᱹᱞᱤᱭᱮᱱ ᱛᱟᱭᱟ᱾ ᱟᱪᱪᱷᱟ᱾ ᱮᱠᱫᱚᱢ ᱞᱚᱴᱟ ᱫᱚᱭ ᱦᱤᱲᱤᱡ ᱜᱚᱫ ᱠᱟᱫᱟ᱾ ᱮ ᱵᱟᱵᱟ᱾ ᱟᱪᱪᱷᱟ᱾ ᱛᱚ ᱢᱮᱱᱠᱷᱟᱱ ᱯᱮᱲᱟ ᱠᱚᱫᱚ ᱵᱟᱠᱚ ᱵᱩᱡᱷᱟᱹᱣ ᱮᱱᱟ᱾ ᱟᱨ ᱩᱱᱠᱤᱱ ᱞᱩᱜᱽᱲᱤ ᱠᱤᱱ ᱯᱟᱞᱟᱴ ᱠᱮᱫ ᱛᱟᱹᱠᱤᱱᱟ, ᱵᱟᱸᱫᱮ ᱥᱩᱨᱭᱟᱹᱣ ᱱᱟᱠᱤᱱ, ᱟᱨ ᱠᱤᱱ ᱩᱰᱩᱠ ᱮᱱᱟ ᱩᱰᱩᱠ ᱫᱚ᱾ ᱟᱪᱪᱷᱟ᱾ ᱟᱪᱪᱷᱟ᱾ ᱟᱹᱰᱤ ᱱᱟᱯᱟᱭ ᱠᱤᱱ ᱜᱚᱰ ᱠᱮᱫᱟ ᱠᱤᱱ, ᱡᱚᱦᱟᱨ ᱠᱮᱫᱟ ᱠᱤᱱ᱾ ᱦᱚᱸ᱾ ᱯᱮᱲᱟ ᱱᱚᱝᱠᱟ ᱠᱚ ᱠᱩᱥᱤᱭᱮᱱᱟ᱾ ᱢᱮᱱᱫᱟ ᱠᱚ, "ᱵᱟᱵᱚᱱ ᱵᱮᱸᱜᱟᱲ ᱠᱚᱪᱟᱭᱟ, ᱦᱳᱭ᱾ ᱮᱠᱫᱚᱢ ᱥᱚᱡᱷᱮ ᱢᱚᱡᱷᱮ ᱵᱚᱱ ᱫᱤᱱ ᱜᱚᱫ ᱠᱟᱜᱼᱟ᱾" ᱦᱚᱸ, ᱢᱟᱹᱨᱤᱪ ᱠᱚᱪᱟ ᱨᱮᱜᱮ ᱵᱚᱱ ᱪᱟᱵᱟᱭᱟ᱾ ᱟᱪᱪᱷᱟ᱾ ᱵᱟᱝᱟ, ᱟᱫᱚ ᱱᱤᱭᱟᱹ ᱠᱟᱛᱷᱟ ᱠᱚ ᱩᱰᱩᱠ ᱫᱚ ᱠᱚ ᱩᱰᱩᱠᱮᱱ ᱜᱮᱭᱟ᱾ ᱟᱪᱪᱷᱟ, ᱟᱪᱪᱷᱟ᱾ ᱡᱚᱠᱷᱚᱱ ᱠᱚ ᱩᱰᱩᱠ ᱠᱟᱱᱟ, ᱵᱮᱸᱜᱟᱲ ᱠᱚᱪᱟ ᱠᱚ ᱜᱟᱞᱢᱟᱨᱟᱜ ᱠᱟᱱᱟ᱾ ᱵᱚᱴᱷᱮ, ᱠᱩᱲᱤ ᱜᱤᱫᱽᱨᱟᱹ ᱫᱚᱢ ᱧᱟᱢ ᱠᱟᱜ ᱞᱮᱭᱟ ᱠᱩᱢᱟᱹᱝ᱾ ᱦᱳᱭ᱾ ᱥᱟᱹᱨᱤᱜᱮ ᱵᱚᱸᱜᱟ ᱢᱮᱫᱦᱟ, ᱵᱚᱸᱜᱟ ᱠᱩᱲᱤ ᱞᱮᱠᱟ ᱜᱮ ᱢᱮᱫᱦᱟ ᱛᱟᱭ᱾ ᱦᱳᱭ, ᱦᱳᱭ᱾ ᱵᱟᱵᱟ᱾ ᱛᱚ ᱵᱮᱸᱜᱟᱲ ᱠᱚᱪᱟ ᱡᱚᱠᱷᱚᱱ ᱱᱚᱝᱠᱟ ᱠᱟᱛᱷᱟ ᱠᱚ ᱜᱟᱞᱢᱟᱨᱟᱣ ᱠᱟᱱᱟ, ᱦᱟᱱᱮ ᱠᱩᱞᱦᱤ ᱢᱩᱪᱟᱹᱫ ᱨᱮ ᱢᱤᱫᱴᱟᱝ ᱡᱟᱹᱱᱩᱢ ᱫᱟᱨᱮ ᱢᱮᱱᱟᱜᱼᱟ᱾ ᱚᱸᱰᱮ ᱢᱤᱫᱴᱟᱝ ᱯᱤᱭᱳ ᱪᱮᱬᱮ ᱫᱚᱱ ᱟᱛᱮ ᱨᱟᱜ ᱮᱫᱟᱭ, ᱪᱷᱮᱨ ᱟᱛᱮ ᱨᱟᱜ ᱮᱫᱟᱭ᱾ ᱟᱪᱪᱷᱟ᱾ ᱟᱨ ᱢᱤᱫᱴᱟᱝ ᱠᱟᱹᱦᱩ ᱪᱮᱬᱮ ᱦᱟᱱᱮ ᱢᱤᱫᱴᱟᱝ ᱥᱟᱹᱲᱤᱢ ᱪᱮᱛᱟᱱ ᱨᱮ ᱠᱷᱟ ᱠᱷᱟᱭ ᱫᱚᱱ ᱮᱫᱟ᱾ ᱮ ᱵᱟᱵᱟ, ᱟᱸᱡᱚᱢ ᱟᱠᱟᱫᱼᱟ ᱠᱚ᱾ ᱟᱸᱡᱚᱢ ᱟᱠᱟᱫᱟ ᱠᱚ, ᱧᱮᱞ ᱟᱠᱟᱫᱟ ᱠᱚ᱾ ᱦᱚᱸ᱾ ᱟᱫᱚ ᱟᱸᱡᱚᱢ ᱟᱠᱟᱫ ᱨᱮᱦᱚᱸ ᱠᱚ ᱰᱟᱣᱩᱴᱚᱜ ᱠᱟᱱᱟ ᱠᱚ, ᱞᱟᱹᱭ ᱫᱟᱠᱚ, "ᱚᱠᱚᱭ ᱪᱚ ᱡᱟᱹᱱᱤᱡ ᱡᱤᱞ ᱛᱟᱱᱟᱜ ᱠᱚ ᱛᱟᱥᱮ ᱟᱠᱟᱫᱟ, ᱚᱱᱟ ᱠᱷᱟᱹᱛᱤᱨ ᱠᱟᱹᱦᱩ ᱫᱚᱭ ᱨᱟᱜ ᱮᱜᱼᱟ᱾" ᱠᱷᱟ ᱠᱷᱟ ᱠᱟᱱᱟᱭ᱾ ᱵᱟᱹᱦᱩᱭ ᱵᱷᱟᱜᱮ ᱫᱚ᱾ ᱦᱳᱭ᱾ ᱦᱳᱭ᱾ ᱦᱮᱸ, ᱢᱟᱱᱮ ᱪᱮᱫ ᱮᱢ ᱞᱟᱹᱭᱟ, ᱥᱮᱸᱜᱮᱞ ᱞᱮᱠᱟ᱾ ᱦᱳᱭ᱾ ᱦᱮᱸ᱾ ᱵᱟᱝ ᱫᱚ ᱴᱟᱠᱟ ᱞᱚᱵᱽ ᱛᱮ, ᱵᱟᱝ ᱫᱚ ᱥᱚᱱᱟ ᱞᱚᱵᱽ ᱛᱮ, ᱡᱚᱞᱮᱥᱚᱨ ᱡᱚᱞᱟ ᱫᱚᱠᱚ ᱯᱟᱨᱚᱢ ᱠᱮᱫᱟ᱾ ᱟᱪᱪᱷᱟ᱾ ᱴᱟᱠᱟ ᱞᱚᱵᱽ ᱛᱮᱦᱚᱸ ᱵᱟᱝ, ᱥᱚᱱᱟ ᱞᱚᱵᱽ ᱛᱮᱦᱚᱸ ᱵᱟᱝ᱾ ᱢᱟᱱᱮ ᱠᱩᱲᱤ ᱜᱤᱫᱽᱨᱟᱹ ᱞᱚᱵᱽ ᱛᱮ ᱡᱚᱞᱮᱥᱚᱨ ᱡᱚᱞᱟ ᱫᱚ ᱦᱟᱸᱜ ᱠᱚ ᱯᱟᱨᱚᱢ ᱟᱠᱟᱫᱟ᱾ ᱮ ᱵᱟᱵᱟ᱾ ᱟᱪᱪᱷᱟ᱾ ᱥᱮᱸᱜᱮᱞ ᱞᱮᱠᱟᱱ ᱵᱟᱹᱦᱩ ᱡᱩᱫᱤ ᱥᱮᱸᱜᱮᱞ ᱞᱮᱠᱟᱱ ᱵᱟᱹᱦᱩ, ᱦᱳᱭ᱾ ᱦᱳᱭ᱾ ᱟᱫᱚ ᱚᱱᱟ ᱨᱟᱵᱟᱝ ᱫᱤᱱ ᱠᱚᱨᱮ ᱫᱚ ᱟᱫᱚ ᱥᱮᱸᱜᱮᱞ ᱫᱚ ᱵᱟᱝ ᱫᱷᱚᱨᱟᱣ ᱦᱩᱭᱩᱜ ᱛᱟᱢᱟ, ᱩᱱᱤ ᱥᱩᱨ ᱨᱮ ᱛᱟᱦᱮᱱ ᱠᱷᱟᱱ ᱜᱮ ᱟᱢ ᱫᱚ ᱞᱚᱞᱚ ᱜᱮᱢ ᱵᱩᱡᱷᱟᱹᱣᱟ᱾ ᱡᱚᱨᱚᱜ ᱵᱟᱲᱟᱜ ᱠᱟᱱᱟ᱾ ᱡᱚᱨᱚᱜ ᱵᱟᱲᱟᱜ ᱠᱟᱱᱟ᱾ ᱪᱟᱹᱦᱤ ᱢᱟᱦᱟ ᱜᱟᱲ ᱨᱮ ᱪᱟᱸᱯᱟ ᱵᱟᱦᱟ ᱞᱮᱠᱟᱱ ᱠᱩᱲᱤ ᱜᱤᱫᱽᱨᱟᱹ, ᱪᱟᱸᱯᱟ ᱵᱟᱦᱟ ᱞᱮᱠᱟᱱ ᱠᱩᱲᱤ ᱜᱤᱫᱽᱨᱟᱹ᱾ ᱪᱟᱹᱦᱤ ᱢᱟᱦᱟ ᱜᱟᱲ ᱨᱮ ᱪᱟᱸᱯᱟ ᱵᱟᱦᱟ ᱞᱮᱠᱟᱱ ᱠᱩᱲᱤ ᱜᱤᱫᱽᱨᱟᱹ, ᱪᱟᱸᱯᱟ ᱵᱟᱦᱟ ᱞᱮᱠᱟᱱ ᱠᱩᱲᱤ ᱜᱤᱫᱽᱨᱟᱹ᱾ ᱥᱟᱨᱟᱭ ᱢᱮ ᱯᱤᱭᱳ, ᱥᱟᱹᱜᱩᱱᱟᱭ ᱢᱮ ᱯᱤᱭᱳ, ᱥᱟᱹᱜᱩᱱᱟᱭ ᱢᱮ ᱯᱤᱭᱳ ᱱᱟᱣᱟ ᱯᱮᱲᱟ, ᱥᱟᱹᱜᱩᱱᱟᱭ ᱢᱮ ᱯᱤᱭᱳ ᱱᱟᱣᱟ ᱯᱮᱲᱟ᱾ ᱟᱫᱚ ᱱᱟᱦᱟᱜ ᱯᱮᱲᱟ ᱦᱚᱸᱠᱚ ᱵᱚᱞᱚ ᱨᱩᱣᱟᱹᱲ ᱮᱱᱟ᱾ ᱥᱟᱹᱜᱩᱱ ᱠᱚ ᱧᱟᱢ ᱟᱠᱟᱫ, ᱵᱟᱠᱚ ᱧᱟᱢ ᱟᱠᱟᱫ, ᱜᱤᱨᱟᱹ ᱫᱚᱠᱚ ᱛᱚᱞ ᱠᱮᱫᱟ᱾ ᱦᱳᱭ᱾ ᱟᱪᱪᱷᱟ᱾ ᱢᱟᱱᱮ ᱵᱟᱯᱞᱟ ᱫᱚ ᱦᱩᱭᱩᱜ ᱜᱮᱭᱟ᱾ ᱦᱮᱸ᱾ ᱵᱟᱹᱦᱩ ᱠᱚ ᱠᱩᱥᱤ ᱠᱟᱱᱟ, ᱟᱨ ᱱᱩᱠᱩ ᱦᱚᱸᱠᱚ ᱢᱮᱱᱫᱟ, ᱵᱟᱝᱟ, ᱡᱟᱦᱟᱸ ᱠᱟᱛᱮ ᱯᱮᱲᱟ ᱠᱚ ᱞᱟᱜᱟᱣ ᱟᱠᱟᱱᱟ᱾ ᱦᱮᱸ᱾ ᱪᱮᱫ ᱪᱚ ᱪᱮᱫ ᱦᱩᱭᱩᱜᱼᱟ ᱦᱟᱸᱜ᱾ ᱴᱷᱤᱠ ᱜᱮᱭᱟ᱾ ᱢᱟᱱᱮ ᱠᱩᱲᱤ ᱨᱮᱱ ᱜᱟᱹᱞᱤᱢ ᱠᱚᱦᱚᱸ ᱠᱚ ᱢᱮᱱᱫᱟ ᱮᱱᱛᱮ᱾ ᱟᱪᱪᱷᱟ᱾ ᱯᱟᱨᱟᱱᱤᱠ ᱠᱚᱨᱮᱱ ᱦᱤᱞᱤ ᱫᱟᱫᱟ ᱠᱚᱠᱚ ᱢᱮᱱᱫᱟ᱾ ᱟᱪᱪᱷᱟ᱾ ᱪᱮᱫ ᱪᱚ ᱪᱮᱫ ᱦᱩᱭᱩᱜᱼᱟ, ᱟᱢ ᱫᱚ ᱯᱮᱲᱟ ᱠᱚ ᱞᱟᱜᱟᱣ ᱟᱠᱟᱱᱟ, ᱜᱚᱝ ᱠᱟᱭ ᱢᱮᱥᱮ᱾ ᱛᱟᱦᱞᱮ ᱟᱫᱩᱨ ᱵᱟᱫᱩᱨ ᱦᱟᱸᱜ ᱜᱤᱨᱟᱹ ᱫᱚᱠᱚ ᱛᱚᱞ ᱠᱮᱫᱟ᱾ ᱟᱪᱪᱷᱟ᱾ ᱟᱪᱪᱷᱟ᱾ ᱟᱫᱚ ᱜᱤᱨᱟᱹ ᱠᱚ ᱛᱚᱞ ᱠᱮᱫ ᱠᱷᱟᱱ ᱜᱮ, ᱢᱟᱱᱮ ᱟᱛᱳ ᱨᱮᱱ ᱠᱚᱲᱟ ᱠᱚ ᱢᱟ ᱴᱟᱢᱟᱠ ᱠᱚ ᱴᱟᱱᱟᱣ ᱫᱟ, ᱛᱩᱢᱫᱟᱜ ᱠᱚ ᱠᱷᱟᱨᱮᱱ ᱫᱟ, ᱦᱮᱸ᱾ ᱢᱟᱱᱮ ᱛᱤᱱᱟᱹᱜ ᱨᱟᱹᱥᱠᱟᱹ, ᱫᱚᱝ ᱦᱟᱸᱜ ᱠᱚ ᱮᱱᱮᱡᱼᱟ ᱦᱟᱸᱜ᱾ ᱟᱪᱪᱷᱟ᱾ ᱢᱮᱱᱠᱷᱟᱱ ᱡᱟᱦᱟᱸ ᱦᱤᱞᱳᱜ ᱜᱤᱨᱟᱹ ᱠᱚ ᱛᱚᱞ ᱠᱮᱫᱟ, ᱤᱱᱟᱹ ᱦᱤᱞᱳᱜ ᱠᱷᱚᱱ ᱜᱮ ᱩᱱᱤ ᱢᱟᱹᱡᱷᱤ ᱠᱚᱭᱤᱡ, ᱦᱮᱸ, ᱜᱩᱛᱤ ᱠᱚᱲᱟ ᱞᱚᱫᱚᱢ ᱵᱟᱹᱵᱩ ᱫᱚ ᱠᱤᱱᱛᱩ ᱫᱟᱜ ᱫᱟᱠᱟ ᱫᱚᱭ ᱵᱟᱹᱜᱤ ᱠᱮᱫᱟ᱾ ᱠᱷᱟᱹᱞᱤ ᱨᱚᱦᱚᱲ ᱫᱟᱠᱟᱭ ᱡᱚᱢᱮᱜᱼᱟ᱾ ᱵᱟᱝ, ᱵᱟᱝ᱾ ᱦᱮᱸ᱾ ᱫᱟᱜ ᱦᱚᱸ ᱵᱟᱭ ᱧᱩᱭᱟ, ᱦᱳᱭ᱾ ᱫᱟᱠᱟ ᱦᱚᱸ ᱵᱟᱭ ᱡᱚᱢᱟ, ᱟᱨ ᱠᱟᱹᱢᱤ ᱦᱚᱸ ᱵᱟᱝ, ᱠᱟᱡᱽ ᱦᱚᱸ ᱵᱟᱝ, ᱪᱮᱫ ᱦᱚᱸ ᱵᱟᱝ, ᱦᱳᱭ, ᱪᱮᱫ ᱦᱚᱸ ᱟᱫᱚ ᱵᱟᱝ᱾ ᱜᱚᱢᱠᱮᱢ ᱞᱟᱹᱭᱮᱜᱼᱟ, ᱫᱟᱜ ᱫᱟᱠᱟ ᱵᱟᱹᱜᱤ ᱠᱮᱜᱼᱟ, ᱟᱫᱚ ᱤᱧ ᱫᱩᱧ ᱰᱟᱣᱩᱴᱚᱜ ᱠᱟᱱᱟ, ᱮᱱᱛᱮ ᱨᱚᱦᱚᱲ ᱫᱟᱠᱟ ᱜᱮ ᱠᱷᱟᱹᱞᱤ ᱡᱚᱢᱮᱜᱼᱟ ᱵᱟᱝ, ᱯᱟᱞᱮ᱾ ᱚᱱᱠᱟ ᱜᱮᱠᱚ ᱞᱟᱹᱭᱟ, ᱫᱟᱜ ᱫᱟᱠᱟ ᱜᱮ ᱵᱟᱹᱜᱤ ᱢᱟᱱᱮ ᱪᱮᱫ ᱦᱚᱸ ᱵᱟᱭ ᱡᱚᱢᱟ ᱟᱨᱠᱤ᱾ ᱦᱮᱸ, ᱦᱮᱸ᱾ ᱚᱱᱠᱟ ᱜᱮᱠᱚ ᱞᱟᱹᱭᱟ, ᱦᱳᱭ᱾ ᱟᱪᱪᱷᱟ᱾ ᱟᱫᱚ ᱠᱷᱟᱱ ᱪᱤᱠᱟᱹᱭᱮᱱᱟ? ᱩᱢᱤᱱ ᱫᱤᱱ ᱢᱟ ᱱᱟᱦᱟᱜ ᱛᱷᱟᱹᱨᱤ ᱫᱟᱠᱟ ᱠᱚ ᱥᱩᱨᱟᱭ ᱠᱷᱟᱱ ᱞᱟᱸᱫᱟ ᱠᱟᱛᱮ ᱫᱟᱠᱟᱭ ᱡᱚᱢᱟ᱾ ᱦᱮᱸ᱾ ᱟᱨ ᱛᱮᱦᱮᱧ ᱜᱟᱯᱟ ᱡᱚᱠᱷᱚᱱ ᱫᱟᱠᱟ ᱠᱚ ᱮᱢᱟᱭ ᱠᱟᱱᱟ, ᱫᱟᱠᱟ ᱜᱮ ᱵᱟᱝ ᱡᱚᱢᱚᱜ ᱠᱟᱱ ᱛᱟᱭᱟ᱾ ᱟᱪᱪᱷᱟ᱾ ᱛᱷᱟᱹᱨᱤ ᱫᱟᱠᱟ ᱨᱮ ᱢᱮᱫ ᱫᱟᱜ ᱜᱮ ᱡᱚᱨᱚᱜ ᱠᱟᱱ ᱛᱟᱭᱟ ᱴᱚᱨᱚᱜ ᱴᱚᱨᱚᱜ᱾ ᱟᱫᱚ ᱚᱱᱟ ᱢᱟ ᱦᱟᱸᱜ ᱩᱱᱤ ᱢᱟᱹᱡᱷᱤ ᱟᱭᱳ ᱢᱟᱭ ᱵᱟᱰᱟᱭ ᱜᱮᱭᱟ, ᱪᱮᱫᱟᱜ ᱥᱮ ᱩᱱᱤ ᱢᱟ ᱢᱤᱫ ᱜᱤᱫᱽᱨᱟᱹ ᱠᱷᱚᱱᱮ ᱦᱟᱨᱟ ᱟᱠᱟᱫᱮᱭᱟ᱾ ᱟᱪᱪᱷᱟ᱾ ᱟᱫᱚ ᱚᱱᱟᱛᱮ ᱩᱱᱤ ᱢᱟᱹᱡᱷᱤ ᱟᱭᱳ ᱦᱚᱸᱭ ᱵᱷᱟᱵᱽᱱᱟᱜ ᱠᱟᱱ ᱛᱟᱦᱮᱸ ᱠᱟᱱᱟ᱾ ᱟᱪᱪᱷᱟ᱾ ᱩᱢᱤᱱᱤ ᱫᱤᱱᱤ ᱫᱚ ᱞᱚᱫᱚ ᱵᱟᱹᱵᱩ ᱫᱚ ᱛᱷᱟᱹᱨᱤ ᱫᱟᱠᱟ ᱠᱚ ᱥᱚᱨᱟᱭ ᱠᱟᱱ, ᱞᱟᱸᱫᱟ ᱠᱟᱛᱮ ᱜᱮ, ᱞᱟᱸᱫᱟ ᱠᱟᱛᱮ ᱜᱮ ᱫᱟᱠᱟ ᱫᱚᱭ ᱞᱟᱯᱮᱫᱟ᱾ ᱞᱟᱸᱫᱟ ᱠᱟᱛᱮ ᱜᱮ, ᱞᱟᱸᱫᱟ ᱠᱟᱛᱮ ᱜᱮ ᱫᱟᱠᱟ ᱫᱚᱭ ᱞᱟᱯᱮᱫᱟ᱾ ᱩᱢᱤᱱᱤ ᱫᱤᱱᱤ ᱫᱚ ᱞᱚᱫᱚ ᱵᱟᱹᱵᱩ ᱫᱚ ᱛᱷᱟᱹᱨᱤ ᱫᱟᱠᱟ ᱠᱚ ᱥᱩᱨᱟᱭ ᱠᱷᱟᱱ, ᱞᱟᱸᱫᱟ ᱠᱟᱛᱮ ᱜᱮ, ᱞᱟᱸᱫᱟ ᱠᱟᱛᱮ ᱜᱮ᱾ ᱛᱮᱦᱮᱧ ᱜᱟᱯᱟ ᱫᱚ ᱞᱚᱫᱚᱢ ᱵᱟᱹᱵᱩ ᱫᱚ ᱛᱷᱟᱹᱨᱤ ᱫᱟᱠᱟ ᱠᱚ ᱥᱚᱨᱟᱭ ᱠᱟᱱ᱾ ᱛᱷᱟᱹᱨᱤ ᱫᱟᱠᱟ ᱨᱮ ᱢᱮᱱᱫᱟ ᱡᱚᱨᱚ ᱛᱟᱭ ᱴᱚᱲᱚ ᱴᱚᱲᱚ ᱫᱚ᱾ ᱛᱷᱟᱹᱨᱤ ᱫᱟᱠᱟ ᱨᱮ ᱢᱮᱱᱫᱟ ᱡᱚᱨᱚ ᱛᱟᱭ ᱴᱚᱲᱚ ᱴᱚᱲᱚ ᱫᱚ᱾ ᱛᱮᱦᱮᱧ ᱜᱟᱯᱟ ᱫᱚ ᱞᱚᱫᱚᱢ ᱵᱟᱹᱵᱩ ᱫᱚ ᱛᱷᱟᱹᱨᱤ ᱫᱟᱠᱟ ᱠᱚ ᱥᱩᱨᱟᱭ ᱠᱟᱱ᱾ ᱛᱷᱟᱹᱨᱤ ᱫᱟᱠᱟ ᱨᱮ ᱢᱮᱱᱫᱟ ᱡᱚᱨᱚ ᱛᱟᱭ ᱴᱚᱲᱚ ᱴᱚᱲᱚ ᱫᱚ᱾ ᱛᱷᱟᱹᱨᱤ ᱫᱟᱠᱟ ᱨᱮ ᱢᱮᱱᱫᱟ ᱡᱚᱨᱚ ᱛᱟᱭ ᱴᱚᱲᱚ ᱟᱫᱚ ᱡᱟᱹᱥᱛᱤ ᱚᱠᱛᱚ ᱟᱞᱚᱢ ᱦᱟᱛᱟᱣ ᱛᱟᱵᱚᱱᱟ, ᱪᱮᱫᱟᱜ ᱥᱮ ᱟᱨᱦᱚᱸ ᱚᱱᱠᱟ ᱜᱮ᱾ ᱴᱷᱤᱠ ᱜᱮᱭᱟ, ᱢᱩᱪᱟᱹᱫ ᱟᱞᱟᱝ ᱦᱟᱸᱜ ᱟᱨ 2-3 ᱢᱤᱱᱤᱴ ᱠᱷᱟᱱ ᱜᱮ᱾ ᱦᱳᱭ, ᱞᱚᱜᱚᱱ ᱢᱟᱪᱷᱟ ᱢᱩᱪᱟᱹᱫ ᱛᱟᱵᱚᱱᱟ᱾ ᱦᱳᱭ, ᱟᱫᱚ ᱩᱱ ᱥᱚᱢᱚᱭ ᱱᱟᱦᱟᱜ ᱩᱱᱤ ᱠᱤᱥᱟᱹᱬ ᱟᱭᱳ ᱢᱮᱛᱟᱭ ᱠᱟᱱᱟ, ᱮ ᱵᱟᱹᱵᱩ, ᱟᱞᱮ ᱫᱚᱞᱮ ᱵᱟᱰᱟᱭᱟ, ᱟᱪᱪᱷᱟ, ᱟᱢ ᱟᱨ ᱨᱤᱸᱫᱤ ᱢᱟᱹᱭᱟᱜ ᱥᱟᱹᱜᱟᱹᱭ᱾ ᱛᱚ ᱩᱱᱠᱩ ᱢᱟ ᱵᱟᱠᱚ ᱠᱩᱥᱤ ᱠᱟᱱ, ᱟᱢ ᱴᱷᱮᱱ ᱵᱟᱠᱚ ᱡᱟᱶᱟᱭᱟ, ᱵᱩᱨᱩ ᱵᱩᱨᱩ ᱯᱟᱨᱚᱢ ᱨᱮᱠᱚ ᱡᱟᱶᱟᱭᱟ᱾ ᱮᱱᱠᱷᱟᱱ ᱤᱧᱤᱧ ᱢᱮᱛᱟᱢ ᱠᱟᱱᱟ, ᱵᱟᱯᱞᱟ ᱦᱤᱞᱳᱜ ᱫᱚ ᱚᱱᱟ ᱫᱟᱹᱣᱲᱟᱹ ᱪᱮᱛᱟᱱ ᱠᱷᱚᱱ ᱟᱢ ᱫᱚ ᱟᱬᱜᱚ ᱟᱹᱜᱩᱭᱮᱢ᱾ ᱦᱳᱭ᱾ ᱪᱮᱫ ᱞᱮᱠᱟ ᱦᱟᱸᱜ ᱩᱱᱤᱭᱟᱜ ᱡᱤᱣᱤ ᱞᱟᱲᱮᱡ ᱛᱟᱭᱟᱭ᱾ ᱟᱪᱪᱷᱟ, ᱟᱪᱪᱷᱟ, ᱟᱪᱪᱷᱟ᱾ ᱞᱟᱜᱮ ᱞᱚᱫᱚᱢ ᱡᱟ ᱜᱮᱞᱮ ᱴᱟᱠᱟ, ᱞᱟᱜᱮ ᱞᱚᱫᱚᱢ ᱡᱟ 80 ᱴᱟᱠᱟ ᱫᱚ᱾ ᱫᱟᱹᱣᱲᱟᱹ ᱪᱮᱛᱟᱱ ᱵᱟᱹᱦᱩ ᱞᱚᱫᱚᱢ ᱡᱟ ᱱᱟᱬᱜᱚᱱ ᱟᱹᱜᱩᱭᱮ᱾ ᱞᱟᱜᱮ ᱞᱚᱫᱚᱢ ᱡᱟ ᱜᱮᱞᱮ ᱴᱟᱠᱟ, ᱞᱟᱜᱮ ᱞᱚᱫᱚᱢ ᱡᱟ 80 ᱴᱟᱠᱟ ᱫᱚ᱾ ᱫᱟᱹᱣᱲᱟᱹ ᱪᱮᱛᱟᱱ ᱵᱟᱹᱦᱩ ᱞᱚᱫᱚᱢ ᱡᱟ ᱱᱟᱬᱜᱚᱱ ᱟᱹᱜᱩᱭᱮ᱾ ᱫᱟᱹᱣᱲᱟᱹ ᱪᱮᱛᱟᱱ ᱵᱟᱹᱦᱩ ᱞᱚᱫᱚᱢ ᱡᱟ ᱱᱟᱬᱜᱚᱱ ᱟᱹᱜᱩᱭᱮ᱾ ᱫᱟᱹᱣᱲᱟᱹ ᱪᱮᱛᱟᱱ ᱵᱟᱹᱦᱩ ᱞᱚᱫᱚᱢ ᱡᱟ ᱱᱟᱬᱜᱚᱱ ᱟᱹᱜᱩᱭᱮ᱾ ᱦᱮᱞᱳ, ᱦᱮᱞᱳ᱾ ᱱᱩᱠᱤᱱ ᱢᱟᱹᱭ ᱛᱟᱹᱠᱤᱱᱟᱜ ᱮᱱᱮᱡ ᱥᱮᱨᱮᱧ ᱧᱮᱞ ᱠᱟᱛᱮ ᱚᱱᱟ ᱵᱚᱨᱚᱰᱟᱸᱜᱟ ᱟᱹᱛᱩ ᱨᱮᱱ ᱢᱟᱹᱡᱷᱤ ᱵᱟᱵᱟ ᱟᱹᱰᱤ ᱨᱟᱹᱥᱠᱟᱹᱭ ᱵᱩᱡᱷᱟᱹᱣ ᱠᱟᱫ ᱠᱷᱟᱹᱛᱤᱨᱟᱜ ᱛᱮ ᱩᱱᱠᱤᱱ ᱥᱤᱨᱟᱹᱯᱟᱭ ᱪᱟᱞ ᱟᱹᱠᱤᱱ ᱠᱟᱱᱟ᱾ ᱦᱮᱸ, ᱢᱟ ᱮᱱᱠᱷᱟᱱ ᱢᱟᱹᱡᱷᱤ ᱵᱟᱵᱟ ᱥᱟᱨᱦᱟᱣ ᱛᱟᱵᱚᱱ ᱯᱮ, ᱟᱹᱰᱤ ᱨᱟᱹᱥᱠᱟᱹᱭ ᱵᱩᱡᱷᱟᱹᱣ ᱠᱮᱫᱟ ᱢᱟᱹᱡᱷᱤ ᱵᱟᱵᱟ᱾ ᱦᱳᱭ᱾ ᱦᱳᱭ, ᱫᱚ ᱱᱟᱦᱟᱜ ᱠᱷᱟᱴᱚ ᱢᱟᱪᱷᱟᱛᱮ ᱠᱟᱹᱦᱱᱤ ᱫᱚᱞᱮ ᱢᱩᱪᱟᱹᱫ ᱮᱫᱟ᱾ ᱚᱱᱟ ᱛᱟᱭᱱᱚᱢ ᱟᱨ ᱢᱤᱫ ᱵᱟᱵᱟ ᱢᱮᱱᱟᱭ ᱛᱟᱵᱚᱱᱟ, ᱩᱱᱤᱭᱟᱜ ᱦᱚᱸ ᱨᱟᱹᱥᱠᱟᱹ ᱧᱟᱢ ᱠᱟᱛᱮ ᱩᱱᱤ ᱦᱚᱸ ᱵᱟᱵᱟᱭ ᱮᱢᱚᱜ ᱠᱟᱱᱟ, ᱩᱱᱠᱤᱱ ᱨᱟᱹᱥᱠᱟᱹ ᱛᱮ ᱪᱮᱡ ᱵᱮᱡ ᱟᱠᱟᱱ ᱛᱮ ᱩᱱᱠᱤᱱ ᱦᱚᱸ ᱥᱤᱨᱟᱹᱯᱟᱭ ᱪᱟᱯᱟᱞ ᱟᱹᱠᱤᱱ ᱠᱟᱱᱟ᱾ ᱢᱟ ᱱᱩᱭ ᱧᱩᱛᱩᱢ ᱛᱮᱦᱚᱸ ᱟᱞᱮ ᱯᱟᱦᱴᱟ ᱠᱷᱚᱱ ᱥᱟᱨᱦᱟᱣ ᱟᱨ ᱡᱚᱛᱚ ᱠᱚᱛᱮ ᱩᱱᱤ ᱵᱟᱵᱟ ᱫᱚᱭ ᱮᱢᱟᱭ ᱠᱟᱱᱟ, ᱡᱟᱦᱟᱸᱭ ᱟᱵᱚᱨᱮᱱ ᱜᱩᱨᱩ ᱜᱚ ᱵᱟᱵᱟ, ᱩᱱᱤ ᱵᱟᱵᱟ ᱜᱮ ᱥᱤᱨᱯᱟᱹ ᱫᱚᱭ ᱪᱟᱞᱟᱭ ᱠᱟᱱ ᱛᱟᱵᱚᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱮᱸ, ᱱᱩᱭ ᱦᱚᱸ ᱵᱟᱵᱟ ᱦᱚᱸ ᱟᱹᱰᱤ ᱨᱟᱹᱥᱠᱟᱹ ᱠᱟᱱᱟᱭ᱾ ᱦᱮᱸ᱾ ᱮᱠᱫᱚᱢ 100 ᱴᱟᱠᱟ ᱛᱮ ᱤᱧᱮ ᱥᱟᱨᱦᱟᱣ ᱠᱟᱫᱤᱧᱟ᱾ ᱢᱟ ᱟᱯᱮ ᱦᱚᱸ ᱥᱟᱱᱟᱢ ᱠᱚᱛᱮ ᱱᱩᱭ ᱥᱟᱨᱦᱟᱣ ᱛᱟᱵᱚᱱ ᱯᱮ᱾ ᱦᱮᱸ, ᱦᱮᱸ, ᱦᱮᱸ᱾ ᱟᱫᱚ ᱜᱟᱭᱟᱱ ᱦᱟᱸᱜ ᱢᱩᱪᱟᱹᱫ ᱦᱩᱭᱩᱜ ᱞᱟᱹᱜᱤᱫ ᱦᱟᱸᱜ ᱞᱚᱜᱚᱱ ᱜᱮ, ᱩᱱᱠᱩ ᱠᱚᱢᱤᱴᱤ ᱠᱚ ᱠᱷᱚᱡᱚᱜ ᱠᱟᱱᱟ ᱦᱟᱸᱜ᱾ ᱦᱮᱸ, ᱦᱮᱸ᱾ ᱟᱫᱚ ᱢᱟ ᱚᱱᱟ ᱛᱮᱜᱮ ᱛᱚ ᱚᱪᱚᱜ ᱵᱤᱱ ᱛᱚ ᱛᱤ ᱞᱚᱜᱚᱱ ᱦᱟᱸᱜ, ᱱᱤᱛ ᱛᱮᱜᱮ ᱠᱟᱹᱡ ᱞᱟᱹᱭ ᱜᱚᱫ ᱠᱮᱭᱟ᱾ ᱟᱨ ᱚᱪᱚᱜ ᱵᱤᱱ ᱱᱤᱛ᱾ ᱟᱪᱪᱷᱟ, ᱴᱷᱤᱠ ᱜᱮᱭᱟ᱾ ᱟᱨᱚᱢ ᱫᱮᱨᱤᱧ ᱠᱟᱱᱟ, ᱟᱨᱚᱢ ᱫᱮᱨᱤᱧ ᱠᱟᱱᱟ ᱦᱟᱸᱜ᱾ ᱦᱳᱭ, ᱟᱨ ᱱᱤᱛᱚᱜ ᱤᱧ ᱛᱮᱜᱮ ᱠᱟᱛᱷᱟᱧ ᱞᱟᱹᱭ ᱜᱚᱫ ᱠᱮᱭᱟ ᱦᱟᱸᱜ᱾ ᱦᱳᱭ᱾ ᱟᱫᱚ ᱠᱷᱟᱱ ᱪᱤᱠᱟᱹᱭᱮᱱᱟ? ᱚᱸᱰᱮ ᱡᱮ ᱱᱟᱦᱟᱜ ᱵᱟᱰᱟᱭ ᱛᱟᱦᱮᱸᱫ ᱠᱚ ᱡᱮ ᱨᱤᱸᱫᱤ ᱢᱟᱹᱭᱟᱜ ᱥᱟᱹᱜᱟᱹᱭ ᱢᱮᱱᱟᱜᱼᱟ ᱜᱩᱛᱤ ᱠᱚᱲᱟ ᱥᱟᱞᱟᱜ, ᱚᱱᱟ ᱛᱮᱜᱮ ᱟᱫᱚ ᱡᱟᱦᱟᱸ ᱦᱤᱞᱳᱜ ᱠᱷᱚᱱ ᱜᱤᱨᱟᱹ ᱠᱚ ᱛᱚᱞ ᱟᱠᱟᱫᱟ, ᱤᱱᱟᱹ ᱦᱤᱞᱳᱜ ᱠᱷᱚᱱ ᱫᱚ ᱵᱟᱠᱚ ᱵᱟᱹᱜᱤᱭᱟᱭ ᱠᱟᱱᱟ᱾ ᱢᱟᱱᱮ ᱢᱤᱫᱴᱟᱝ ᱜᱚᱜᱚᱲᱚᱭᱤᱡ, ᱢᱟᱱᱮ ᱞᱩᱝᱛᱤ ᱠᱚ ᱵᱮᱱᱟᱣ ᱟᱫᱮᱭᱟ ᱡᱮ ᱟᱢ ᱫᱚ ᱫᱟᱜ ᱥᱮᱱ ᱡᱚᱝᱮ ᱪᱟᱞᱟᱜ, ᱴᱟᱺᱰᱤ ᱡᱚᱝᱮ ᱪᱟᱞᱟᱜ, ᱦᱳᱭ, ᱟᱨ ᱡᱟᱦᱟᱸ ᱛᱮᱜᱮ ᱪᱟᱞᱟᱜ, ᱟᱢ ᱫᱚ ᱜᱩᱯᱤ ᱟᱹᱪᱩᱨᱮᱢ᱾ ᱦᱳᱭ᱾ ᱚᱱᱟ ᱛᱮᱜᱮ ᱱᱮᱛᱟᱨ ᱦᱚᱸ ᱵᱟᱹᱦᱩ ᱡᱟᱶᱟᱭ ᱡᱚᱠᱷᱚᱱ ᱥᱩᱱᱩᱢ ᱥᱟᱥᱟᱝ ᱵᱚᱱ ᱚᱡᱚᱜ ᱠᱚᱣᱟ, ᱟᱫᱚ ᱡᱟᱦᱟᱸ ᱢᱟᱱ ᱛᱟᱦᱟᱸ ᱵᱟᱵᱚᱱ ᱪᱟᱞᱟᱣ ᱦᱚᱪᱚ ᱟᱠᱚᱣᱟ, ᱦᱳᱭ, ᱥᱮ ᱯᱩᱠᱷᱨᱤ ᱠᱚᱨᱮ ᱦᱚᱸ ᱵᱟᱵᱚᱱ ᱛᱩᱯᱩ ᱦᱚᱪᱚ ᱟᱠᱚᱣᱟ, ᱪᱮᱫᱟᱜ ᱥᱮ ᱩᱱᱠᱩ ᱫᱚᱠᱚ ᱟᱸᱜᱮᱱᱚᱜᱼᱟ᱾ ᱦᱳᱭ, ᱪᱷᱟᱱᱚᱜᱼᱟ ᱠᱚ᱾ ᱢᱟᱱᱮ ᱠᱚ ᱟᱸᱜᱤᱨᱚᱜᱼᱟ᱾ ᱦᱳᱭ, ᱦᱳᱭ᱾ ᱟᱫᱚ ᱡᱟᱭᱦᱳᱠ, ᱚᱱᱟ ᱫᱚ ᱡᱟᱦᱟᱸᱭᱮᱱ ᱜᱮ, ᱚᱱᱟ ᱵᱷᱤᱛᱨᱤ ᱠᱟᱛᱷᱟ ᱟᱭᱢᱟ ᱢᱮᱱᱟᱜᱼᱟ᱾ ᱟᱫᱚ ᱩᱱ ᱥᱚᱢᱚᱭ ᱦᱟᱸᱜ ᱩᱱᱤ ᱜᱩᱛᱤ ᱠᱚᱲᱟᱭ ᱢᱮᱱᱫᱟ, "ᱵᱟᱝ, ᱤᱧ ᱛᱚ ᱩᱱᱤ ᱛᱚ ᱚᱦᱚᱧ ᱤᱛᱩᱫ ᱠᱮᱭᱟ, ᱦᱳᱭ᱾ ᱟᱪᱪᱷᱟ᱾ ᱥᱮ ᱫᱟᱹᱣᱲᱟᱹ ᱪᱮᱛᱟᱱ ᱠᱷᱚᱱ ᱚᱦᱚᱧ ᱟᱬᱜᱚ ᱠᱮᱭᱟ, ᱩᱱᱟᱹᱜ ᱠᱚᱲᱟᱢ ᱨᱮ ᱫᱤᱞ ᱵᱟᱹᱱᱩᱜ ᱛᱤᱧᱟ᱾" ᱟᱪᱪᱷᱟ᱾ ᱩᱱᱤ ᱫᱚ ᱟᱭᱟᱜ ᱢᱚᱱᱮ ᱨᱮᱱᱟᱜ ᱠᱚᱥᱴᱚ ᱛᱮᱜᱮ ᱡᱚᱢᱟᱜ ᱧᱩᱣᱟᱜ ᱵᱟᱹᱜᱤ ᱠᱮᱫᱟ ᱟᱨ ᱜᱚᱴᱟᱭ ᱵᱷᱟᱹᱣᱨᱤ ᱵᱷᱤᱰᱤ ᱞᱮᱠᱟᱭ ᱫᱟᱬᱟᱱ ᱠᱟᱱᱟ᱾ ᱦᱳᱭ, ᱦᱳᱭ᱾ ᱟᱪᱪᱷᱟ᱾ ᱠᱷᱮᱯᱟ ᱥᱮᱛᱟ ᱞᱮᱠᱟ᱾ ᱱᱩᱠᱩ ᱦᱚᱸᱠᱚ ᱵᱟᱰᱟᱭ ᱟᱠᱟᱫᱟ, ᱡᱟᱹᱱᱤᱡ ᱠᱷᱟᱱ ᱵᱤᱯᱚᱫ ᱫᱚ ᱦᱩᱭᱩᱜ ᱜᱮᱭᱟ᱾ ᱚᱱᱟ ᱫᱚᱠᱚ ᱢᱮᱱᱫᱟ, ᱡᱚᱠᱷᱚᱱ ᱵᱟᱹᱨᱭᱟᱹᱛ ᱠᱚ ᱵᱟᱹᱦᱩ ᱠᱩᱲᱤ ᱠᱚ ᱡᱚᱠᱷᱚᱱ ᱠᱚ ᱛᱩᱞ ᱩᱰᱩᱠᱮᱭᱟ ᱦᱟᱸᱜ, ᱦᱮᱸ᱾ ᱩᱱᱤᱭᱟᱜ ᱢᱚᱞᱚᱝ ᱫᱚ ᱡᱮᱢᱚᱱ ᱟᱞᱚ ᱠᱚ ᱧᱮᱞ ᱧᱟᱢ ᱛᱟᱭ ᱢᱟ, ᱦᱮᱸ᱾ ᱜᱟᱢᱪᱷᱟ ᱛᱮᱵᱚᱱ ᱟᱨᱣᱟᱞ ᱮᱥᱮᱫ ᱠᱟᱭᱟ᱾ ᱦᱳᱭ᱾ ᱚᱱᱟ ᱛᱮᱜᱮ ᱱᱮᱛᱟᱨ ᱦᱚᱸ ᱡᱚᱠᱷᱚᱱ ᱵᱟᱹᱦᱩ ᱠᱚ ᱛᱩᱞ ᱩᱰᱩᱠ ᱠᱚᱣᱟ, ᱡᱚᱜᱽ ᱢᱟᱹᱡᱷᱤ ᱜᱟᱢᱪᱷᱟ ᱟᱨᱣᱟᱞᱟ᱾ ᱟᱪᱪᱷᱟ᱾ ᱛᱚᱵᱮ ᱠᱷᱟᱱ ᱵᱟᱯᱞᱟ ᱫᱚ ᱦᱩᱭᱮᱱᱟ᱾ ᱢᱮᱱᱠᱷᱟᱱ ᱚᱱᱟ ᱵᱟᱯᱞᱟ ᱦᱤᱞᱳᱜ ᱜᱮ ᱩᱱᱤ ᱞᱚᱫᱚᱢ ᱵᱟᱹᱵᱩ ᱫᱚ ᱚᱱᱟ ᱵᱩᱨᱩ ᱥᱚᱸᱜᱷᱟ ᱨᱮᱜᱮ ᱛᱟᱣᱟᱜ ᱛᱟᱣᱟᱜ ᱛᱮ ᱜᱚᱡ ᱩᱛᱟᱹᱨ ᱞᱮᱱ ᱛᱟᱦᱮᱸ ᱠᱟᱱᱟ᱾ ᱟᱪᱪᱷᱟ᱾ ᱟᱨ ᱱᱩᱭ ᱢᱟ ᱪᱟᱞᱟᱣ ᱮᱱᱟᱭ ᱥᱤᱸᱫᱩᱨ ᱥᱟᱹᱲᱤ ᱵᱟᱸᱫᱮ ᱠᱟᱛᱮ, ᱫᱚᱨᱚ ᱫᱚᱨᱚ ᱥᱤᱸᱫᱩᱨ ᱠᱟᱛᱮ, ᱱᱟᱣᱟ ᱡᱟᱶᱟᱭ ᱛᱟᱭᱚᱢ ᱛᱟᱭᱚᱢ ᱛᱮ ᱨᱟᱦᱤ ᱪᱟᱹᱣᱰᱟᱹᱞ ᱪᱮᱛᱟᱱ, ᱰᱟᱝᱨᱟ ᱜᱟᱹᱰᱤ ᱪᱮᱛᱟᱱ ᱡᱟᱶᱟᱭ ᱚᱲᱟᱜ᱾ ᱡᱟᱶᱟᱭ ᱚᱲᱟᱜ᱾ ᱟᱫᱚ ᱩᱱᱤ ᱡᱚᱠᱷᱚᱱᱮ ᱜᱩᱡᱩᱜ ᱠᱟᱱᱟ, ᱫᱷᱤᱨᱤ ᱨᱮ ᱫᱟᱨᱮ ᱨᱮ ᱛᱟᱹᱯᱤᱧ ᱛᱟᱹᱯᱤᱧ ᱛᱮ ᱞᱚᱫᱚᱢ ᱵᱟᱹᱵᱩ, ᱩᱱ ᱥᱚᱢᱚᱭ ᱯᱟᱞᱮ ᱨᱤᱫᱤᱢᱟᱹᱭ ᱩᱭᱦᱟᱹᱨ ᱠᱟᱛᱮ ᱱᱚᱝᱠᱟ ᱦᱚᱸᱭ ᱢᱮᱱ ᱞᱮᱫ ᱜᱮᱭᱟ᱾ ᱪᱮᱫ ᱞᱮᱠᱟᱭ ᱢᱮᱱ ᱞᱮᱫᱟ, ᱚᱱᱟ ᱵᱚᱱ ᱟᱸᱡᱚᱢᱟ᱾ ᱦᱳᱭ᱾ ᱟᱢ ᱫᱚᱢ ᱪᱟᱞᱟᱜ ᱠᱟᱱᱟ ᱨᱤᱫᱤᱢᱟᱹᱭ, ᱡᱟᱱᱟᱢ ᱚᱲᱟᱜ ᱠᱷᱚᱱ ᱡᱟᱶᱟᱭ ᱚᱲᱟᱜ ᱛᱮ᱾ ᱤᱧ ᱫᱩᱧ ᱪᱟᱞᱟᱜ ᱠᱟᱱᱟ ᱨᱤᱫᱤᱢᱟᱹᱭ, ᱫᱷᱟᱹᱨᱛᱤ ᱯᱩᱨᱤ ᱠᱷᱚᱱ ᱥᱚᱨᱚᱜᱽ ᱯᱩᱨᱤ ᱛᱮ᱾ ᱤᱧ ᱫᱩᱧ ᱪᱟᱞᱟᱜ ᱠᱟᱱᱟ ᱨᱤᱫᱤᱢᱟᱹᱭ, ᱫᱷᱟᱹᱨᱛᱤ ᱯᱩᱨᱤ ᱠᱷᱚᱱ ᱥᱚᱨᱚᱜᱽ ᱯᱩᱨᱤ ᱛᱮ᱾ ᱟᱢ ᱫᱚᱢ ᱪᱟᱞᱟᱜ ᱠᱟᱱᱟ ᱨᱤᱫᱤᱢᱟᱹᱭ, ᱫᱷᱟᱹᱨᱛᱤ ᱯᱩᱨᱤ ᱠᱷᱚᱱ ᱡᱟᱶᱟᱭ ᱚᱲᱟᱜ ᱛᱮ᱾ ᱤᱧ ᱫᱩᱧ ᱪᱟᱞᱟᱜ ᱠᱟᱱᱟ ᱨᱤᱫᱤᱢᱟᱹᱭ, ᱫᱷᱟᱹᱨᱛᱤ ᱯᱩᱨᱤ ᱠᱷᱚᱱ ᱥᱚᱨᱚᱜᱽ ᱯᱩᱨᱤ ᱛᱮ᱾ ᱜᱟᱹᱭ ᱠᱟᱰᱟ ᱞᱟᱝ ᱜᱩᱯᱤ ᱞᱮᱱ ᱠᱚ, ᱵᱩᱨᱩ ᱦᱟᱨᱟ ᱞᱟᱝ ᱱᱟᱥᱮᱱ ᱞᱮᱫ ᱠᱚ᱾ ᱚᱠᱚᱭ ᱠᱟᱛᱷᱟ ᱛᱮ ᱟᱢ ᱫᱚ ᱨᱤᱫᱤᱢᱟᱹᱭ, ᱟᱢ ᱫᱚ ᱨᱤᱫᱤᱢᱟᱹᱭ ᱢᱚᱱᱮᱢ ᱜᱚᱴᱟ ᱠᱮᱫ? ᱚᱠᱚᱭ ᱠᱟᱛᱷᱟ ᱛᱮ ᱟᱢ ᱫᱚ ᱨᱤᱫᱤᱢᱟᱹᱭ, ᱟᱢ ᱫᱚ ᱨᱤᱸᱫᱤ ᱢᱟᱹᱭ ᱢᱚᱱᱮᱢ ᱜᱚᱴᱟ ᱠᱮᱫ᱾ ᱜᱟᱹᱭ ᱠᱟᱰᱟ ᱞᱟᱝ ᱜᱩᱯᱤ ᱞᱮᱱᱮ ᱠᱚ, ᱵᱩᱨᱩ ᱦᱟᱨᱟ ᱞᱟᱝ ᱦᱟᱥᱮᱱ ᱞᱮᱱᱮ ᱠᱚ᱾ ᱚᱠᱚᱭ ᱠᱟᱛᱷᱟ ᱛᱮ ᱱᱟᱢ ᱫᱚ ᱨᱤᱸᱫᱤ ᱢᱟᱹᱭ, ᱱᱟᱢ ᱫᱚ ᱨᱤᱸᱫᱤ ᱢᱟᱹᱭ ᱢᱚᱱᱮᱢ ᱜᱚᱴᱟ᱾ ᱞᱚᱫᱚᱢ ᱵᱟᱹᱵᱩᱭ ᱜᱚᱡ ᱮᱱᱟ᱾ ᱟᱪᱪᱷᱟ᱾ ᱵᱩᱨᱩ ᱫᱷᱤᱨᱤ ᱨᱮ ᱛᱟᱹᱯᱤᱧ ᱛᱟᱹᱯᱤᱧ ᱛᱮ, ᱦᱳᱭ᱾ ᱨᱤᱸᱫᱤ ᱢᱟᱹᱭᱟᱜ ᱫᱩᱞᱟᱹᱲ ᱩᱭᱦᱟᱹᱨ ᱛᱮ᱾ ᱡᱟᱦᱟᱸ ᱦᱤᱞᱳᱜ ᱯᱟᱹᱦᱲᱟᱹ ᱫᱟᱭ ᱦᱮᱡ ᱟᱠᱟᱱᱟ ᱱᱟᱣᱟ ᱡᱟᱶᱟᱭ, ᱤᱱᱟᱹ ᱦᱤᱞᱳᱜ ᱫᱚ ᱞᱚᱫᱚᱢ ᱵᱟᱹᱵᱩ ᱠᱚ ᱨᱟᱯᱟᱜ ᱮ ᱠᱟᱱᱟ᱾ ᱟᱪᱪᱷᱟ᱾ ᱟᱪᱪᱷᱟ᱾ ᱚᱱᱟ ᱵᱩᱨᱩ ᱥᱚᱸᱜᱷᱟ ᱨᱮᱜᱮ ᱩᱛᱛᱚᱨ ᱫᱚᱠᱠᱷᱤᱱ ᱛᱮ ᱥᱟᱨᱟ ᱠᱚ ᱥᱟᱡᱟᱣ ᱟᱠᱟᱫᱟ᱾ ᱦᱮᱸ᱾ ᱟᱨ ᱚᱱᱟ ᱥᱟᱨᱟ ᱨᱮ ᱞᱚᱫᱚᱢ ᱵᱟᱹᱵᱩᱣᱟᱜ ᱥᱚᱱᱟ ᱛᱤ ᱥᱚᱱᱟ ᱡᱟᱸᱜᱟ ᱨᱟᱝ ᱛᱟᱯᱟ ᱦᱚᱲᱢᱚ ᱞᱚ ᱛᱚᱨᱚᱡ ᱪᱟᱵᱟᱭᱮᱱᱟ᱾ ᱪᱟᱵᱟᱭᱮᱱᱟ᱾ ᱟᱪᱪᱷᱟ᱾ ᱟᱫᱚ ᱠᱷᱟᱱ ᱚᱱᱟ ᱠᱷᱟᱹᱛᱤᱨ ᱛᱮᱜᱮ ᱤᱱᱟᱹ ᱦᱤᱞᱳᱜ ᱫᱚ ᱯᱟᱹᱦᱲᱟᱹ ᱛᱚ ᱵᱟᱝ ᱦᱩᱭ ᱞᱮᱱᱟ᱾ ᱦᱮᱸ᱾ ᱜᱟᱯᱟ ᱦᱟᱸᱜ ᱠᱚ ᱯᱟᱹᱦᱲᱟᱹ ᱛᱟᱭᱟ ᱱᱟᱣᱟ ᱡᱟᱶᱟᱭ᱾ ᱟᱪᱪᱷᱟ, ᱟᱪᱪᱷᱟ᱾ ᱛᱚ ᱛᱮᱦᱮᱧ ᱧᱤᱫᱟᱹ ᱪᱤᱠᱟᱹᱛᱮ ᱟᱸᱜᱟᱭᱟ ᱨᱤᱸᱫᱤ ᱢᱟᱹᱭ? ᱵᱟᱭ ᱟᱸᱜᱟ ᱫᱟᱲᱮᱭᱟᱫᱟ᱾ ᱟᱪᱪᱷᱟ᱾ ᱯᱟᱨᱠᱚᱢ ᱯᱮᱨᱮᱡ ᱱᱟᱣᱟ ᱡᱟᱶᱟᱭ ᱵᱮᱨᱮᱫ ᱵᱟᱹᱜᱤ ᱠᱟᱛᱮ ᱛᱟᱞᱟ ᱧᱤᱫᱟᱹ ᱵᱟᱲᱜᱮ ᱫᱩᱣᱟᱹᱨ ᱛᱮ ᱪᱟᱞᱟᱣ ᱮᱱᱟᱭ᱾ ᱦᱮᱸ᱾ ᱵᱩᱨᱩ ᱥᱚᱸᱜᱷᱟ᱾ ᱟᱪᱪᱷᱟ᱾ ᱠᱟᱫᱟᱢ ᱡᱷᱟᱨᱱᱟ, ᱠᱟᱫᱟᱢ ᱦᱮᱢᱟᱞ᱾ ᱦᱮᱸ᱾ ᱡᱟᱦᱟᱸ ᱨᱮ ᱮᱱᱮᱡ ᱞᱮᱫᱟ ᱠᱤᱱ, ᱥᱮᱨᱮᱧ ᱞᱮᱫᱟ ᱠᱤᱱ ᱠᱟᱫᱟᱢ ᱫᱟᱨᱦᱟ ᱨᱮ᱾ ᱟᱪᱪᱷᱟ᱾ ᱡᱟᱦᱟᱸ ᱨᱮ ᱛᱤᱨᱭᱳ ᱚᱨᱚᱝ ᱚᱨᱚᱝ, ᱵᱟᱱᱟᱢ ᱨᱮᱛᱟ ᱨᱮᱛᱟ, ᱡᱷᱟᱹᱞᱤᱭᱟᱹ ᱢᱟᱨᱟᱜ ᱞᱮᱠᱟ ᱠᱷᱚᱧᱪᱚᱲ ᱟᱛᱮ ᱮᱱᱮᱡ ᱟᱛᱮ ᱥᱮᱨᱮᱧ ᱞᱮᱫᱟ ᱨᱤᱸᱫᱤ ᱢᱟᱹᱭ᱾ ᱟᱪᱪᱷᱟ᱾ ᱦᱮᱸ᱾ ᱚᱱᱟ ᱢᱚᱲᱟ ᱥᱟᱥᱚᱱ ᱡᱟᱦᱟᱸ ᱠᱚ ᱵᱮᱱᱟᱣ ᱠᱟᱫᱟ ᱞᱚᱫᱚᱢ ᱵᱟᱵᱩᱣᱟᱜ, ᱚᱱᱟ ᱢᱚᱲᱟ ᱦᱟᱹᱲᱩᱵ ᱠᱟᱛᱮ ᱫᱟᱨᱮ ᱨᱮ ᱫᱷᱤᱨᱤ ᱨᱮ ᱛᱟᱣᱟᱜ ᱛᱟᱣᱟᱜ ᱛᱮ ᱛᱟᱹᱯᱤᱧ ᱛᱟᱹᱯᱤᱧ ᱛᱮ ᱟᱡ ᱦᱚᱸᱭ ᱵᱷᱟᱨᱟ ᱵᱷᱟᱨ ᱩᱛᱟᱹᱨ ᱮᱱᱟ᱾ ᱜᱚᱡ ᱩᱛᱟᱹᱨ ᱮᱱᱟ᱾ ᱟᱪᱪᱷᱟ᱾ ᱮ ᱵᱟᱵᱟ, ᱟᱡ ᱦᱚᱸᱭ ᱜᱚᱡ ᱩᱛᱟᱹᱨ ᱮᱱᱟ᱾ ᱜᱟᱹᱭ ᱠᱟᱰᱟ ᱞᱟᱝ ᱜᱩᱯᱤ ᱞᱮᱱᱮ ᱠᱚ, ᱵᱩᱨᱩ ᱦᱟᱨᱟ ᱞᱟᱝ ᱱᱟᱥᱮᱱ ᱞᱮᱱᱮ ᱠᱚ᱾ ᱤᱧ ᱠᱷᱟᱹᱛᱤᱨ ᱛᱮ ᱟᱢ ᱫᱚᱢ ᱡᱟ, ᱡᱤᱣᱤ ᱫᱚᱢ ᱱᱟᱥᱟᱣ ᱠᱮᱫ᱾ ᱤᱧ ᱠᱷᱟᱹᱛᱤᱨ ᱛᱮ ᱟᱢ ᱫᱚ ᱞᱚᱫᱚᱢ ᱡᱟ, ᱡᱤᱣᱤ ᱫᱚᱢ ᱱᱟᱥᱟᱣ ᱠᱮᱫ᱾ ᱜᱟᱹᱭ ᱠᱟᱰᱟ ᱜᱩᱯᱤ ᱞᱮᱱ ᱠᱚ ᱵᱩᱨᱩ ᱢᱟᱨᱟ ᱞᱟᱝᱟ ᱥᱮᱱ ᱞᱮᱱ ᱠᱚ ᱤᱧ ᱠᱷᱟᱹᱛᱤᱨ ᱛᱮ ᱱᱟᱢ ᱫᱚᱞᱚ ᱫᱚᱢᱭᱟ ᱡᱤᱣᱤ ᱫᱚᱢ ᱱᱟᱥᱟᱣ ᱠᱮᱫ᱾ ᱤᱧ ᱠᱷᱟᱹᱛᱤᱨ ᱛᱮ ᱱᱟᱢ ᱫᱚᱞᱚ ᱫᱚᱢᱭᱟ ᱡᱤᱣᱤ ᱫᱚᱢ ᱱᱟᱥᱟᱣ ᱠᱮᱫ᱾ ᱫᱩᱞᱟᱹᱲ ᱢᱟᱭᱟ ᱛᱮᱢ ᱛᱚᱞ ᱤᱫᱤᱧ, ᱡᱤᱣᱤ ᱨᱤᱱᱤ ᱛᱮᱢ ᱨᱤᱱᱤ ᱠᱤᱫᱤᱧ᱾ ᱡᱤᱣᱤ ᱨᱮᱱᱟᱝ ᱜᱚᱱᱚᱝ ᱞᱚᱫᱚᱢ ᱡᱟ, ᱪᱤᱠᱟᱹᱛᱤᱧ ᱦᱟᱞᱟᱭ ᱛᱟᱢ? ᱡᱤᱣᱤ ᱨᱮᱱᱟᱝ ᱜᱚᱱᱚᱝ ᱡᱟ, ᱤᱧ ᱛᱟᱢ᱾ ᱫᱩᱞᱟᱹᱲ ᱢᱟᱭᱟ ᱛᱮᱢ ᱛᱚᱞ ᱠᱤᱫᱤᱧ, ᱡᱤᱣᱤ ᱨᱤᱱᱤ ᱛᱮᱢ ᱨᱤᱱᱤ ᱠᱤᱫᱤᱧ᱾ ᱫᱩᱞᱟᱹᱲ ᱨᱮᱱᱟᱝ ᱜᱚᱱᱚᱝ ᱞᱚᱫᱚᱢᱭᱟ, ᱪᱤᱠᱟᱹᱛᱤᱧ ᱞᱟᱹᱭ ᱛᱟᱢ? ᱡᱤᱣᱤ ᱨᱮᱱᱟᱝ ᱜᱚᱱᱚᱝ ᱞᱚᱫᱚᱢᱭᱟ, ᱪᱤᱠᱟᱹᱛᱤᱧ ᱞᱟᱹᱭ ᱛᱟᱢ? ᱦᱤᱴᱟ ᱵᱟᱝ, ᱥᱚᱱᱟ ᱛᱮᱦᱚᱸ ᱵᱟᱝ, ᱥᱚᱱᱟ ᱛᱮᱦᱚᱸ ᱵᱟᱝ, ᱨᱩᱯᱟᱹ ᱛᱮᱦᱚᱸ ᱵᱟᱝ᱾ ᱡᱤᱣᱤ ᱨᱮᱱᱟᱜ ᱜᱚᱱᱚᱝ ᱞᱚᱫᱚᱢ ᱡᱟ, ᱡᱤᱣᱤ ᱛᱤᱧ ᱦᱟᱞᱟᱭ ᱛᱟᱢ᱾ ᱡᱤᱣᱤ ᱨᱮᱱᱟᱜ ᱜᱚᱱᱚᱝ ᱞᱚᱫᱚᱢ ᱡᱟ, ᱡᱤᱣᱤ ᱛᱤᱧ ᱦᱟᱞᱟᱭ ᱛᱟᱢ᱾ ᱴᱟᱠᱟ ᱛᱮᱦᱚᱸ ᱵᱟᱝ, ᱯᱩᱭᱥᱟᱹ ᱛᱮᱦᱚᱸ ᱵᱟᱝ, ᱥᱚᱱᱟ ᱛᱮᱦᱚᱸ ᱵᱟᱝ, ᱨᱩᱯᱟᱹ ᱛᱮᱦᱚᱸ ᱵᱟᱝ, ᱡᱤᱣᱤ ᱨᱮᱱᱟᱜ ᱨᱤᱱᱤ ᱫᱚ ᱞᱚᱫᱚᱢᱭᱟ, ᱡᱤᱣᱤ ᱡᱤᱣᱤ ᱛᱤᱧ ᱟᱞᱟᱭ ᱛᱟᱢ᱾ ᱡᱤᱣᱤ ᱨᱮᱱᱟᱜ ᱨᱤᱱᱤ ᱫᱚᱞᱚ ᱫᱚᱢᱭᱟ, ᱡᱤᱣᱤ ᱛᱤᱧ ᱟᱞᱟᱭ ᱛᱟᱢ᱾ ᱦᱳᱭ, ᱠᱟᱹᱦᱱᱤ ᱫᱚ ᱢᱩᱪᱟᱹᱫ ᱱᱟ᱾ ᱨᱤᱸᱫᱤ ᱢᱟᱹᱭ ᱟᱨ ᱞᱚᱫᱚᱢ ᱵᱟᱵᱩᱣᱟᱜ ᱡᱟᱦᱟᱸ ᱫᱩᱞᱟᱹᱲ, ᱦᱚᱸ᱾ ᱞᱚᱫᱚᱢ ᱵᱟᱹᱵᱩ ᱵᱟᱭ ᱦᱤᱲᱤᱧ ᱫᱟᱲᱮᱭᱟᱜ ᱛᱮ ᱟᱭᱟᱜ ᱡᱤᱣᱤ ᱦᱚᱸ ᱡᱤᱱᱤ ᱫᱟᱱ ᱠᱮᱫᱟᱭ᱾ ᱦᱳᱭ᱾ ᱟᱪᱪᱷᱟ᱾ ᱴᱷᱤᱠ ᱚᱱᱠᱟ ᱜᱮ ᱞᱚᱫᱚᱢ ᱢᱟᱹᱭ ᱦᱚᱸ, ᱨᱤᱸᱫᱤ ᱢᱟᱹᱭ ᱦᱚᱸ ᱵᱟᱭ ᱦᱤᱲᱤᱧ ᱫᱟᱲᱮᱭᱟᱜ ᱛᱮ ᱡᱤᱣᱤ ᱵᱚᱫᱚᱞ ᱛᱮ ᱟᱡ ᱦᱚᱸ ᱡᱤᱣᱤ ᱜᱮ ᱮᱢ ᱠᱮᱫᱟᱭ᱾ ᱟᱪᱪᱷᱟ᱾ ᱢᱟ ᱮᱱᱠᱷᱟᱱ ᱱᱚᱣᱟ ᱜᱮ ᱦᱩᱭᱩᱜ ᱠᱟᱱᱟ ᱥᱟᱹᱨᱤ ᱫᱩᱞᱟᱹᱲ, ᱱᱚᱣᱟ ᱜᱮ ᱦᱩᱭᱩᱜ ᱠᱟᱱᱟ ᱠᱷᱟᱹᱴᱤ ᱫᱩᱞᱟᱹᱲ᱾ ᱦᱳᱭ᱾ ᱫᱮᱞᱟ ᱵᱚᱱᱚ, ᱫᱮᱞᱟ ᱵᱚᱱᱚ ᱦᱚᱨ ᱦᱚᱨ ᱛᱮ, ᱫᱮᱞᱟ ᱵᱚᱱᱚ, ᱫᱮᱞᱟ ᱵᱚᱱᱚ ᱰᱟᱦᱟᱨ ᱰᱟᱦᱟᱨ ᱛᱮ᱾ ᱫᱮᱞᱟ ᱵᱚᱱᱚ, ᱫᱮᱞᱟ ᱵᱚᱱᱚ ᱰᱟᱦᱟᱨ ᱛᱮ, ᱫᱮᱞᱟ ᱵᱚᱱᱚ, ᱫᱮᱞᱟ ᱵᱚᱱᱚ ᱰᱟᱦᱟᱨ ᱰᱟᱦᱟᱨ ᱛᱮ᱾ ᱥᱤᱛᱟᱨᱟᱢᱟ, ᱥᱤᱛᱟᱨᱟᱢᱟ, ᱨᱚᱠᱟᱞᱮ, ᱥᱤᱛᱟᱨᱟᱢᱟ, ᱥᱤᱛᱟᱨᱟᱢᱟ, ᱥᱚᱛᱚ ᱠᱟᱞᱮ ᱢᱮ᱾ ᱥᱤᱛᱟᱨᱟᱢᱟ, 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 ᱥᱚᱛᱚ ᱠᱟᱞᱮ ᱢᱮ᱾ ᱢᱟᱨᱟᱝ ᱢᱟᱱ ᱫᱚ ᱢᱟᱨᱟᱝ ᱢᱟᱲᱟᱝ ᱢᱟᱲᱟᱝ ᱛᱮᱫᱚ ᱢᱟᱨᱟᱝ ᱵᱩᱨᱩ, ᱛᱟᱭᱚᱢ ᱛᱟᱭᱚᱢ ᱛᱮᱫᱚ ᱫᱷᱚᱨᱚᱢ ᱜᱩᱨᱩ᱾ ᱮᱦᱮᱛᱚᱢ ᱛᱚᱭᱮ ᱛᱮᱫᱚ ᱢᱚᱬᱮ ᱛᱩᱨᱩᱭ ᱠᱚ᱾ ᱤᱱᱟᱹ ᱛᱚᱢ ᱛᱚᱭᱮ ᱛᱮᱫᱚ ᱢᱚᱬᱮ ᱛᱩᱨᱩᱭ ᱠᱚ᱾ ᱨᱟᱢᱟ, ᱨᱟᱢᱟ, ᱠᱟᱞᱮ ᱢᱮ, ᱥᱤᱛᱟᱨᱟᱢᱟ, ᱥᱤᱛᱟᱨᱟᱢᱟ, ᱥᱚᱛᱚ ᱠᱟᱞᱮ ᱢᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾